ᱟᱢ ᱜᱮ ᱥᱟᱨᱮᱢ ᱦᱤᱲᱤᱧ ᱠᱮᱫᱮ, ᱤᱧ ᱦᱚᱧ ᱩᱭᱦᱟᱹᱨ ᱢᱮ ᱜᱮᱭᱟ᱾ ᱜᱮᱫᱟᱨᱤᱝ ᱧᱮᱞᱛᱮ ᱢᱚᱱᱮ ᱨᱮᱦᱚᱸ ᱟᱹᱰᱤ ᱨᱟᱹᱥᱠᱟᱹ ᱵᱩᱡᱷᱟᱹᱣ ᱮᱱᱟ᱾ ᱚᱱᱟ ᱥᱤᱡᱤᱱ ᱨᱮᱫᱚ, ᱟᱨ ᱚᱱᱟ ᱢᱟᱲᱟᱝ ᱥᱤᱡᱤᱱ ᱨᱮᱞᱤᱧ ᱛᱟᱦᱮᱸ ᱠᱟᱱᱟ ᱦᱤᱨᱟᱹ ᱥᱟᱜᱚᱨ ᱚᱯᱮᱨᱟ, ᱟᱨ ᱚᱱᱟ ᱢᱟᱲᱟᱝ ᱥᱤᱡᱤᱱ ᱨᱮᱞᱤᱧ ᱛᱟᱦᱮᱸ ᱠᱟᱱᱟ ᱡᱟᱛᱨᱟ ᱜᱩᱯᱤ ᱠᱟᱹᱱᱦᱟᱹᱭ ᱚᱯᱮᱨᱟ, ᱚᱱᱟ ᱢᱟᱲᱟᱝ ᱥᱤᱡᱤᱱ ᱨᱮᱞᱤᱧ ᱛᱟᱦᱮᱸ ᱠᱟᱱᱟ ᱱᱤᱭᱩ ᱡᱟᱨᱯᱟ ᱚᱯᱮᱨᱟ, ᱚᱱᱟ ᱢᱟᱲᱟᱝ ᱥᱤᱡᱤᱱ ᱨᱮᱞᱤᱧ ᱛᱟᱦᱮᱸ ᱠᱟᱱᱟ ᱟᱹᱫᱤᱢ ᱚᱣᱟᱨ ᱡᱟᱨᱯᱟ ᱚᱯᱮᱨᱟ᱾ ᱟᱹᱞᱤᱧ ᱫᱚ ᱦᱩᱭᱱᱟ ᱦᱮᱡ ᱠᱟᱛᱮ ᱞᱟᱥᱴ ᱰᱨᱟᱢᱟ ᱞᱤᱧ ᱧᱮᱞ ᱟᱠᱟᱫᱼᱟ᱾ ᱟᱹᱰᱤ ᱪᱮᱦᱨᱟ ᱛᱟᱦᱮᱸ ᱠᱟᱱᱟ᱾ ᱰᱨᱟᱢᱟ ᱧᱮᱞ ᱨᱟᱜ ᱵᱟᱲᱟ ᱞᱮᱫᱟ ᱯᱮ ᱥᱮ ᱵᱟᱝ ᱥᱚᱢᱚᱭ ᱠᱚᱨᱮ? ᱩᱱᱟᱹᱜ ᱫᱩᱠ ᱫᱚ ᱵᱟᱹᱵᱩ, ᱨᱟᱜ ᱟᱠᱟᱫ ᱜᱮᱭᱟᱞᱮ, ᱫᱚᱢᱮ ᱞᱮ ᱨᱟᱜ ᱜᱮᱭᱟ᱾ ᱢᱟᱱᱮ ᱦᱚᱯᱚᱱ ᱢᱮᱱᱟᱭᱟ ᱚᱱᱟ ᱡᱟᱞᱟ ᱥᱮ ᱦᱚᱯᱚᱱ ᱵᱟᱹᱱᱩᱜ ᱮᱭᱟ ᱚᱱᱟ ᱡᱟᱞᱟ? ᱦᱚᱯᱚᱱ ᱢᱮᱱᱟᱭᱟ, ᱡᱟᱶᱟᱭ ᱵᱟᱹᱜᱤᱭᱟᱜ ᱠᱤᱱ ᱫᱚ, ᱚᱱᱟ ᱨᱟᱜ ᱞᱮ ᱨᱟᱜ ᱠᱮᱜᱼᱟ᱾ ᱰᱨᱟᱢᱟ ᱜᱮ ᱵᱟᱹᱞᱤᱧ ᱧᱮᱞ ᱟᱠᱟᱫᱟ᱾ ᱟᱫᱚ ᱟᱵᱚ ᱫᱚᱵᱚᱱ ᱴᱟᱱᱤᱥ ᱠᱮᱭᱟ᱾ ᱛᱟᱢ ᱧᱩᱛᱩᱢ ᱫᱚ? ᱨᱟᱡᱩ ᱵᱤᱨᱣᱟ᱾ ᱨᱟᱡᱩ ᱵᱤᱨᱣᱟ᱾ ᱥᱟᱱᱛᱟᱲ ᱛᱮᱢ ᱨᱚᱲ ᱫᱟᱲᱮᱭᱟᱜ ᱜᱮᱭᱟ? ᱵᱟᱝ᱾ ᱵᱟᱢ ᱨᱚᱲ ᱫᱟᱲᱮᱭᱟᱜ᱾ ᱡᱚᱦᱟᱨ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱛᱟᱵᱚᱱ ᱦᱮᱡ ᱦᱩᱭ ᱠᱟᱱᱟ ᱱᱚᱣᱟ ᱜᱷᱟᱴᱥᱤᱞᱟᱹ᱾ ᱜᱷᱟᱴᱥᱤᱞᱟᱹ ᱨᱮᱱᱟᱜ ᱱᱚᱰᱮ ᱟᱹᱛᱩ ᱫᱚ ᱦᱩᱭᱩᱜ ᱠᱟᱱᱟ ᱵᱚᱰᱟᱡᱩᱲᱤ᱾ ᱟᱨ ᱵᱚᱰᱟᱡᱩᱲᱤ ᱨᱮ ᱯᱨᱳᱜᱨᱟᱢ ᱛᱟᱵᱚᱱ ᱦᱩᱭᱩᱜ ᱠᱟᱱᱟ᱾ ᱵᱷᱚᱠᱛᱟ ᱦᱩᱭᱱᱟ, ᱟᱨ ᱰᱟᱱᱥ ᱦᱩᱭᱱᱟ, ᱟᱨ ᱱᱤᱛᱚᱜ ᱫᱚ ᱛᱟᱵᱚᱱ ᱰᱨᱟᱢᱟ ᱦᱩᱭᱩᱜ ᱠᱟᱱᱟ᱾ ᱟᱫᱚ ᱠᱟᱹᱴᱤᱡ ᱫᱷᱟᱨᱟ ᱱᱚᱣᱟ ᱮᱛᱚᱦᱚᱵ ᱴᱟᱺᱰᱤ ᱫᱚ ᱜᱮᱨᱮᱡᱽ, ᱡᱟᱦᱟᱸ ᱱᱚᱰᱮ ᱵᱟᱭᱤᱠ ᱠᱚ ᱛᱟᱵᱚᱱ ᱢᱮᱱᱟᱜ ᱫᱚ, ᱥᱴᱮᱱᱰ ᱛᱟᱵᱚᱱ ᱢᱮᱱᱟᱜ ᱫᱚ, ᱚᱸᱰᱮ ᱠᱷᱚᱱᱟᱜ ᱤᱧ ᱮᱛᱚᱦᱚᱵᱮᱫ ᱛᱟᱵᱚᱱᱟ᱾ ᱟᱨ ᱱᱚᱣᱟ ᱯᱨᱳᱜᱨᱟᱢ ᱨᱤᱧ ᱫᱮᱠᱷᱟᱣ ᱟᱯᱮ ᱠᱟᱱ ᱛᱟᱵᱚᱱᱟ ᱡᱮ ᱟᱵᱚ ᱱᱚᱣᱟ ᱯᱨᱳᱜᱨᱟᱢ ᱨᱮ ᱛᱤᱱᱟᱹᱜ ᱥᱟᱸᱜᱮ ᱛᱮᱵᱚᱱ ᱥᱮᱴᱮᱨ ᱠᱟᱱᱟ ᱢᱮᱱᱛᱮ᱾ ᱟᱫᱚ ᱪᱚᱞᱚ ᱛᱟᱵᱚᱱ ᱵᱷᱤᱰᱤᱭᱳ ᱨᱮ ᱟᱯᱮ ᱱᱚᱣᱟ ᱠᱚᱱᱴᱤᱱᱤᱭᱩ ᱧᱮᱞ ᱛᱟᱵᱚᱱ ᱯᱮ᱾ ᱡᱚᱛᱚ ᱠᱷᱚᱱᱟᱜ ᱯᱩᱭᱞᱩ ᱱᱚᱛᱮ ᱨᱮ ᱥᱟᱭᱠᱮᱞ, ᱢᱟᱱᱮ ᱢᱚᱴᱚᱨ ᱥᱟᱭᱠᱮᱞ ᱛᱟᱵᱚᱱ ᱢᱮᱱᱟᱜᱼᱟ᱾ ᱟᱨ ᱚᱱᱟ ᱥᱟᱶ ᱥᱟᱶᱛᱮ ᱱᱟᱛᱮ ᱠᱟᱹᱴᱤᱡ ᱟᱯᱮ ᱧᱮᱞ ᱧᱚᱜ ᱛᱟᱵᱚᱱ ᱯᱮ, ᱱᱟᱛᱮ ᱦᱚᱸ ᱛᱟᱵᱚᱱ ᱢᱚᱴᱚᱨ ᱥᱟᱭᱠᱮᱞ ᱢᱮᱱᱟᱜᱼᱟ᱾ ᱟᱨ ᱠᱩᱞᱦᱤ ᱨᱮᱱᱟᱜ ᱪᱮᱫ ᱱᱟᱡᱟᱨᱟ ᱢᱮᱱᱟᱜᱼᱟ, ᱠᱩᱞᱦᱤ ᱨᱮ ᱪᱮᱫ ᱞᱮᱠᱟ ᱢᱮᱱᱟᱜ ᱛᱟᱵᱚᱱᱟ, ᱠᱩᱞᱦᱤ ᱨᱮᱦᱚᱸ ᱠᱟᱹᱴᱤᱡ ᱫᱮᱠᱷᱟᱣ ᱧᱚᱜ ᱟᱯᱮ ᱠᱟᱱ ᱛᱟᱵᱚᱱᱟ᱾ ᱟᱫᱚ ᱢᱚᱲᱡᱟ, ᱡᱚᱦᱟᱨ ᱜᱮ᱾ ᱦᱮᱸ, ᱡᱚᱦᱟᱨ ᱜᱮ᱾ ᱟᱹᱵᱤᱱ ᱫᱚ ᱛᱤᱨᱮᱵᱤᱱ ᱥᱮᱴᱮᱨ ᱟᱠᱟᱱᱟ? ᱟᱹᱞᱤᱧ ᱦᱩᱭᱱᱟ ᱤᱱᱠᱟᱹ 1.5 ᱜᱷᱚᱱᱴᱟ ᱞᱟᱦᱟ ᱨᱮ᱾ 1.5 ᱜᱷᱚᱱᱴᱟ ᱞᱟᱦᱟ ᱨᱮ᱾ ᱟᱹᱵᱤᱱ ᱦᱮᱡ ᱞᱟᱦᱟ ᱛᱮᱦᱚᱸ ᱱᱚᱝᱠᱟ ᱜᱮ ᱵᱷᱤᱲ ᱛᱟᱦᱮᱸ ᱠᱟᱱᱟ? ᱱᱚᱝᱠᱟ ᱜᱮ ᱵᱷᱤᱲ ᱛᱟᱦᱮᱸ ᱠᱟᱱᱟ ᱱᱚᱣᱟ ᱠᱚ ᱟᱹᱵᱤᱱ ᱦᱮᱡ ᱞᱟᱦᱟ ᱛᱮᱦᱚᱸ? ᱵᱷᱤᱲ ᱜᱮ ᱛᱟᱦᱮᱸ ᱠᱟᱱᱟ, ᱱᱤᱛᱚᱜ ᱵᱷᱤᱲ ᱜᱮᱭᱟ ᱮᱠᱫᱚᱢ᱾ ᱧᱩᱛᱩᱢ ᱛᱟᱹᱵᱤᱱ ᱫᱚ? ᱢᱚᱱᱥᱟᱨᱟᱢ ᱢᱩᱨᱢᱩ᱾ ᱟᱪᱪᱷᱟ, ᱢᱚᱱᱥᱟᱨᱟᱢ, ᱴᱷᱤᱠ ᱜᱮᱭᱟ᱾ ᱛᱚᱵᱮ ᱦᱟᱛ ᱢᱤᱞᱟᱹᱣ ᱧᱚᱜ ᱵᱤᱱ ᱱᱚᱣᱟ ᱴᱟᱺᱰᱤ ᱠᱷᱚᱱᱟᱜ᱾ ᱟᱹᱰᱤ ᱱᱟᱯᱟᱭ ᱞᱮ ᱵᱩᱡᱷᱟᱹᱣ ᱠᱮᱫᱟ ᱟᱹᱵᱤᱱ ᱥᱟᱶ ᱧᱟᱯᱟᱢ ᱠᱟᱛᱮ ᱦᱚᱸ᱾ ᱟᱨ ᱱᱚᱛᱮ ᱨᱮ ᱢᱤᱫᱴᱟᱝ ᱜᱚᱲᱚᱢ ᱦᱟᱲᱟᱢ ᱢᱮᱱᱟᱭ ᱛᱟᱵᱚᱱᱟ, ᱟᱹᱰᱤ ᱢᱟᱨᱮ ᱯᱩᱨᱩᱫᱷᱩᱞ ᱦᱟᱲᱟᱢ ᱛᱟᱵᱚᱱ ᱢᱮᱱᱟᱭᱟ᱾ ᱟᱨ ᱱᱩᱭ ᱦᱚᱸ ᱨᱟᱹᱥᱠᱟᱹ ᱫᱚ ᱯᱟᱞᱮ ᱵᱩᱡᱷᱟᱹᱣᱮᱫ ᱜᱮᱭᱟ ᱡᱮ ᱵᱟᱝᱟ, ᱟᱨᱮ ᱠᱩᱪ ᱯᱨᱳᱜᱨᱟᱢ ᱦᱳ ᱨᱟᱦᱟ ᱦᱟᱭ ᱱᱚᱰᱮ ᱢᱮᱱᱛᱮ᱾ ᱟᱨ ᱢᱟᱲᱟᱝ ᱥᱮᱫ ᱛᱟᱵᱚᱱ ᱧᱮᱞ ᱯᱮ᱾ ᱟᱨ ᱡᱚᱛᱚ ᱠᱷᱚᱱᱟᱜ ᱯᱩᱭᱞᱩ ᱱᱚᱣᱟ ᱜᱮ ᱱᱟᱦᱟᱜ ᱤᱪᱪᱷᱟ ᱢᱮᱱᱟᱜᱼᱟ ᱡᱮ ᱵᱟᱝᱟ ᱱᱚᱣᱟ ᱯᱨᱳᱜᱨᱟᱢ ᱨᱮ ᱛᱟᱵᱚᱱ ᱢᱟᱱᱮ ᱟᱵᱚ ᱡᱚᱛᱚ ᱠᱚᱜᱮ ᱱᱟᱦᱟᱜ ᱛᱤᱱᱟᱹᱜ ᱵᱚᱱ ᱥᱟᱸᱜᱮ ᱠᱟᱱᱟ ᱢᱮᱱᱛᱮ, ᱟᱨ ᱱᱚᱣᱟ ᱯᱨᱳᱜᱨᱟᱢ ᱨᱮ ᱮᱠᱪᱩᱭᱮᱞᱤ ᱪᱮᱫ ᱩᱫᱽᱫᱮᱥᱥᱚ ᱛᱟᱵᱚᱱ ᱢᱮᱱᱟᱜᱼᱟ, ᱪᱮᱫ ᱪᱮᱢᱮᱫ ᱵᱚᱱ ᱧᱟᱢᱟ ᱱᱚᱣᱟ ᱯᱨᱳᱜᱨᱟᱢ ᱨᱮ, ᱚᱱᱟ ᱨᱮ ᱠᱟᱹᱴᱤᱡ ᱫᱷᱟᱨᱟ ᱚᱱᱛᱮ ᱫᱮᱠᱷᱟᱣ ᱧᱚᱜ ᱛᱟᱵᱚᱱ ᱢᱮ, ᱡᱟᱦᱟᱸ ᱫᱚ ᱱᱚᱰᱮᱱᱟᱜ ᱢᱚᱦᱚᱞ ᱢᱮᱱᱟᱜᱼᱟ, ᱡᱟᱦᱟᱸ ᱫᱚ ᱢᱟᱱᱮ ᱞᱟᱹᱭ ᱜᱟᱱᱚᱜᱼᱟ, ᱱᱚᱣᱟ ᱥᱟᱸᱜᱮ ᱵᱟᱭᱤᱠ ᱱᱚᱣᱟ ᱠᱩᱞᱦᱤ ᱦᱟᱱᱟ ᱯᱟᱥᱴᱟ ᱱᱚᱣᱟ ᱯᱟᱥᱴᱟ ᱱᱟᱦᱟᱜ ᱵᱚᱱ ᱧᱮᱞ ᱫᱟᱲᱮᱭᱟᱜ ᱠᱟᱱ ᱛᱟᱵᱚᱱᱟ᱾ ᱟᱫᱚ ᱪᱚᱞᱚ, ᱰᱨᱟᱢᱟ ᱨᱮᱱᱟᱜ ᱢᱚᱦᱚᱞ ᱡᱟᱦᱟᱸ ᱞᱮᱠᱟ ᱵᱩᱡᱷᱟᱹᱜ ᱠᱟᱱᱟ, ᱟᱹᱰᱤ ᱜᱮ ᱱᱟᱦᱟᱜ ᱢᱟᱱᱮ ᱤᱱᱴᱟᱨᱮᱥᱴᱤᱝ ᱜᱮᱭᱟ᱾ ᱟᱫᱚ ᱯᱷᱤᱨ ᱵᱷᱤ ᱚᱸᱰᱮ ᱥᱮᱴᱮᱨ ᱮᱱᱟ ᱜᱮ ᱴᱷᱤᱠᱟᱹᱜᱼᱟ᱾ ᱱᱩᱠᱩ ᱠᱚᱲᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱩᱠᱩ ᱫᱚᱠᱚ ᱨᱩᱣᱟᱹᱲ ᱠᱟᱱᱟ ᱠᱤᱪᱷᱩ ᱜᱟᱱ᱾ ᱟᱨ ᱪᱚᱞᱚ, ᱠᱚᱱᱴᱤᱱᱤᱭᱩ ᱱᱚᱝᱠᱟ ᱜᱮ ᱛᱟᱦᱮᱱ ᱛᱟᱵᱚᱱ ᱯᱮ᱾ ᱟᱨ ᱱᱚᱣᱟ ᱯᱨᱳᱜᱨᱟᱢ ᱪᱮᱫ ᱞᱮᱠᱟ ᱥᱚᱯᱷᱚᱞ ᱟᱠᱟᱱᱟ, ᱪᱮᱫ ᱞᱮᱠᱟ ᱠᱚ ᱥᱟᱡᱟᱣ ᱟᱠᱟᱫ ᱛᱟᱵᱚᱱᱟ, ᱱᱩᱠᱤᱱ ᱜᱚᱢᱠᱮ ᱦᱚᱸ ᱢᱮᱱᱟᱜ ᱠᱤᱱᱟ᱾ ᱡᱚᱦᱟᱨ ᱜᱮ᱾ ᱟᱫᱚ ᱱᱩᱠᱤᱱ ᱜᱚᱢᱠᱮ ᱥᱟᱞᱟᱜ, ᱱᱩᱠᱤᱱ ᱥᱟᱞᱟᱜ ᱵᱚᱱ ᱧᱟᱯᱟᱢ ᱟᱠᱟᱱᱟ, ᱱᱩᱠᱤᱱ ᱚᱠᱟ ᱨᱮᱱ ᱠᱟᱱᱟ ᱠᱤᱱ? ᱡᱚᱦᱟᱨ ᱜᱮ ᱜᱚᱢᱠᱮ, ᱡᱚᱦᱟᱨ, ᱡᱚᱦᱟᱨ᱾ ᱟᱹᱰᱤ ᱡᱚᱦᱟᱨ, ᱡᱚᱦᱟᱨ, ᱞᱟᱹᱭ ᱵᱤᱱ᱾ ᱟᱹᱵᱤᱱ ᱫᱚ ᱚᱠᱟ ᱠᱷᱚᱱᱟᱜ ᱵᱤᱱ ᱥᱮᱴᱮᱨ ᱟᱠᱟᱱ ᱛᱟᱵᱚᱱᱟ? ᱠᱟᱹᱴᱤᱡ ᱵᱤᱱ ᱞᱟᱹᱭ ᱧᱚᱜ ᱠᱮᱭᱟ ᱦᱩᱱᱟᱹᱝ᱾ ᱟᱞᱮ ᱫᱚ ᱱᱚᱣᱟ ᱠᱚᱨᱮ ᱜᱮᱞᱮ ᱛᱟᱦᱮᱱᱟ᱾ ᱟᱹᱞᱤᱧ ᱫᱚ ᱱᱚᱣᱟ ᱠᱚᱨᱮ ᱜᱮᱞᱤᱧ ᱛᱟᱦᱮᱱᱟ, ᱡᱟᱫᱩᱜᱚᱲᱟ ᱨᱮ᱾ ᱟᱹᱵᱤᱱ ᱫᱚ ᱱᱚᱣᱟ ᱠᱚᱨᱮ ᱜᱮ? ᱦᱳᱭ᱾ ᱟᱪᱪᱷᱟ, ᱟᱪᱪᱷᱟ᱾ ᱛᱤ ᱨᱮᱵᱤᱱ ᱥᱮᱴᱮᱨ ᱟᱠᱟᱱᱟ? ᱪᱮᱫ ᱪᱟᱞᱟᱜ ᱟᱢ? ᱜᱟᱹᱰᱤ ᱫᱩᱲᱩᱵ ᱢᱮ᱾ ᱞᱟᱹᱭ ᱵᱤᱱ, ᱞᱟᱹᱭ ᱵᱤᱱ᱾ ᱟᱸᱡᱚᱢ ᱢᱮ, ᱵᱞᱚᱜ ᱫᱚ ᱱᱚᱣᱟ ᱫᱚ ᱠᱟᱴ ᱠᱟᱱᱟ, ᱴᱷᱤᱠ ᱜᱮᱭᱟ? ᱵᱞᱚᱜ ᱫᱚ ᱵᱞᱚᱜ ᱠᱟᱱ ᱜᱮᱭᱟ ᱱᱚᱣᱟ ᱫᱚ᱾ ᱩᱞᱴᱟᱹ ᱯᱩᱞᱴᱟᱹ ᱟᱞᱚᱢ ᱠᱟᱹᱢᱤ᱾ ᱵᱞᱚᱜ ᱫᱚ ᱵᱞᱚᱜ ᱠᱟᱱ ᱜᱮᱭᱟ, ᱞᱟᱹᱭ ᱵᱤᱱ᱾ ᱛᱤ ᱨᱮᱵᱤᱱ ᱦᱮᱡ ᱟᱠᱟᱱᱟ? ᱟᱞᱚᱢ ᱪᱚᱲ ᱠᱟᱱᱟ, ᱫᱮᱭᱟ ᱱᱚᱣᱟ ᱫᱟᱜ ᱢᱟᱹᱰᱤ᱾ ᱟᱫᱚ ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱞᱟᱹᱭ ᱵᱤᱱ ᱜᱚᱢᱠᱮ, ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱨᱟᱹᱥᱠᱟᱹ ᱫᱚ ᱵᱩᱡᱷᱟᱹᱜ ᱠᱟᱱ ᱜᱮᱭᱟ ᱫᱚᱢᱮ ᱜᱮ᱾ ᱫᱚᱢᱮ ᱜᱮ ᱵᱩᱡᱷᱟᱹᱜ ᱠᱟᱱᱟ? ᱪᱮᱫ ᱨᱟᱹᱥᱠᱟᱹᱢ ᱵᱩᱡᱷᱟᱹᱣ ᱠᱮᱜᱼᱟ? ᱱᱚᱣᱟ ᱤᱭᱟᱹ ᱜᱮ, ᱰᱨᱟᱢᱟ ᱠᱚᱜᱮ᱾ ᱰᱨᱟᱢᱟ ᱠᱚᱜᱮ᱾ ᱟᱯᱮ ᱫᱚ ᱚᱠᱟ ᱠᱷᱚᱱᱟᱜ ᱯᱮ ᱦᱮᱡ ᱟᱠᱟᱱᱟ ᱟᱨ ᱰᱨᱟᱢᱟ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱱᱟᱥᱮᱱᱟᱜ ᱟᱯᱮ ᱯᱮ ᱞᱟᱹᱭ ᱧᱚᱜᱟ᱾ ᱡᱚᱦᱟᱨ, ᱡᱚᱦᱟᱨ᱾ ᱩᱯᱨᱩᱢ ᱠᱟᱹᱴᱤᱡ ᱯᱮ ᱞᱟᱹᱭ ᱧᱚᱜᱟ᱾ ᱠᱟᱹᱴᱤᱡ ᱚᱠᱟ ᱠᱷᱚᱱᱟᱜ ᱯᱮ ᱦᱮᱡ ᱟᱠᱟᱱᱟ? ᱡᱚᱦᱟᱨ ᱜᱮ᱾ ᱡᱚᱦᱟᱨ, ᱡᱚᱦᱟᱨ᱾ ᱟᱹᱛᱩ ᱛᱟᱯᱮ ᱫᱚ? ᱪᱩᱠᱨᱤᱯᱟᱲᱟ᱾ ᱪᱩᱠᱨᱤᱯᱟᱲᱟ᱾ ᱚ, ᱟᱯᱮ ᱫᱚ ᱛᱤᱥ ᱯᱮ ᱥᱮᱴᱮᱨ ᱟᱠᱟᱱᱟ ᱱᱚᱰᱮ ᱫᱚ? ᱛᱮᱦᱮᱧ ᱜᱮ᱾ ᱛᱮᱦᱮᱧ ᱜᱮ᱾ ᱟᱨ ᱛᱤᱱᱟᱹᱜ ᱜᱟᱱ ᱰᱨᱟᱢᱟ ᱯᱮ ᱧᱮᱞ ᱠᱮᱜᱼᱟ ᱢᱚᱴᱟᱢᱩᱴᱤ? ᱟᱞᱮ ᱫᱚ ᱵᱟᱨᱭᱟ ᱟᱫᱷᱟ ᱞᱮ ᱧᱮᱞ ᱠᱮᱜᱼᱟ᱾ ᱵᱟᱨᱭᱟ ᱟᱨ ᱤᱱᱟᱹ ᱯᱚᱨᱮ ᱟᱫᱷᱟ ᱯᱮ ᱧᱮᱞ ᱠᱮᱜᱼᱟ᱾ ᱮᱱᱠᱷᱟᱱ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱰᱨᱟᱢᱟ? ᱟᱹᱰᱤ ᱵᱮᱥ᱾ ᱟᱹᱰᱤ ᱵᱮᱥ ᱯᱮ ᱵᱩᱡᱷᱟᱹᱣ ᱠᱮᱜᱼᱟ᱾ ᱟᱹᱵᱤᱱ ᱦᱚᱸᱵᱤᱱ ᱧᱮᱞ ᱠᱮᱜᱼᱟ ᱯᱩᱨᱟᱹᱯᱩᱨᱤ ᱜᱮ ᱵᱟᱨᱭᱟ ᱰᱨᱟᱢᱟ? ᱟᱪᱪᱷᱟ, ᱟᱹᱵᱤᱱ ᱞᱟᱹᱭ ᱵᱤᱱ ᱱᱤᱭᱟᱹ ᱜᱮ, ᱰᱨᱟᱢᱟ ᱨᱮᱱᱟᱜ ᱧᱩᱛᱩᱢ ᱪᱮᱫ ᱛᱟᱦᱮᱸ ᱠᱟᱱᱟ? ᱰᱨᱟᱢᱟ ᱨᱮᱱᱟᱜ ᱧᱩᱛᱩᱢ ᱫᱚ ᱛᱟᱦᱮᱸ ᱠᱟᱱᱟ, ᱢᱟᱲᱟᱝ ᱞᱮ ᱧᱮᱞ ᱠᱮᱜᱼᱟ, ᱟᱢ ᱜᱮ ᱥᱮᱨᱮᱢ ᱦᱤᱲᱤᱧ ᱠᱤᱫᱤᱧ, ᱤᱧ ᱫᱩᱧ ᱩᱭᱦᱟᱹᱨ ᱢᱮ ᱜᱮᱭᱟ᱾ ᱟᱨ ᱤᱱᱟᱹ ᱯᱚᱨᱮ ᱫᱚ ᱟᱥᱟ ᱡᱩᱫᱤᱢ ᱤᱢᱟᱹᱧᱟ, ᱵᱟᱥᱟᱜ ᱜᱤᱭᱟᱹᱧ ᱠᱩᱰᱟᱹᱢ᱾ ᱠᱩᱰᱟᱹᱢ ᱨᱮᱜᱤᱧ ᱵᱟᱥᱟᱜᱼᱟ᱾ ᱚ, ᱠᱩᱰᱟᱹᱢ ᱨᱮᱜᱤᱧ ᱵᱟᱥᱟᱜᱼᱟ, ᱦᱳᱭ᱾ ᱮᱱᱠᱷᱟᱱ ᱰᱨᱟᱢᱟ ᱨᱮᱫᱚ ᱢᱟᱱᱮ ᱚᱠᱚᱭᱟᱜ ᱵᱟᱨᱮᱛᱮ ᱛᱟᱦᱮᱸ ᱠᱟᱱᱟ, ᱚᱱᱟᱢ ᱞᱟᱹᱭ ᱫᱟᱲᱮᱭᱟᱜᱼᱟ? ᱚ, ᱩᱱᱟᱹᱜ ᱫᱚ ᱵᱟᱹᱧ ᱫᱟᱲᱮᱭᱟᱜᱼᱟ᱾ ᱩᱱᱟᱹᱜ ᱫᱚ ᱵᱟᱹᱵᱤᱱ ᱞᱟᱹᱭ ᱫᱟᱲᱮᱭᱟᱜᱼᱟ᱾ ᱢᱮᱱᱠᱷᱟᱱ ᱪᱮᱦᱨᱟ ᱵᱩᱡᱷᱟᱹᱣ ᱮᱱᱟ ᱛᱚ? ᱦᱚᱸ, ᱵᱮᱥ ᱵᱩᱡᱷᱟᱹᱣ ᱮᱱᱟ᱾ ᱢᱟᱱᱮ ᱪᱮᱫᱚᱜ ᱞᱮᱠᱟᱱ ᱡᱤᱱᱤᱥ ᱠᱟᱱᱟ ᱛᱚ? ᱪᱮᱫ ᱠᱷᱟᱱ ᱠᱚ ᱪᱮᱫᱚᱜᱼᱟ, ᱵᱟᱝᱠᱷᱟᱱ ᱵᱟᱠᱚ ᱪᱮᱫᱚᱜᱼᱟ ᱡᱚᱛᱚ ᱦᱚᱲ ᱫᱚ᱾ ᱵᱟᱝᱠᱷᱟᱱ ᱵᱟᱠᱚ ᱪᱮᱫᱚᱜᱼᱟ᱾ ᱦᱚᱸ᱾ ᱡᱟᱦᱟᱸᱭ ᱠᱚᱫᱚ ᱠᱚ ᱵᱩᱡᱷᱟᱹᱣᱮᱫ ᱠᱚᱣᱟ ᱱᱟᱦᱟᱜ ᱡᱮ ᱱᱚᱝᱠᱟ ᱟᱞᱚᱯᱮ ᱠᱟᱹᱢᱤᱭᱟ ᱢᱮᱱᱛᱮ᱾ ᱟᱨ ᱟᱫᱷᱮᱠ ᱠᱚᱫᱚ ᱚᱱᱟ ᱜᱮᱠᱚ ᱠᱟᱹᱢᱤᱭᱟ᱾ ᱚᱱᱟ ᱜᱮᱠᱚ ᱠᱟᱹᱢᱤᱭᱟ᱾ ᱦᱳᱭ᱾ ᱦᱟᱨᱠᱮᱛ ᱥᱟᱥᱮᱛ ᱨᱮᱱᱟᱜ ᱥᱤᱱ ᱪᱮᱫ ᱛᱟᱦᱮᱸ ᱠᱟᱱᱟ? ᱚᱠᱚᱭ ᱠᱚ ᱦᱟᱨᱠᱮᱛ ᱥᱟᱥᱮᱛᱮᱭᱟ ᱯᱟᱞᱮᱱ? ᱥᱟᱹᱜᱟᱹᱭ ᱫᱚ ᱵᱟᱯᱮ ᱴᱷᱤᱠᱟᱹᱭᱟ ᱥᱮ? ᱟᱞᱮ ᱢᱟ ᱫᱚᱢᱮ ᱨᱟᱜ ᱥᱟᱱᱟ ᱠᱮᱫ ᱞᱮᱭᱟ, ᱚᱱᱟ ᱠᱚ ᱵᱟᱞᱮ ᱴᱷᱤᱠᱟᱹ ᱞᱮᱭᱟ ᱪᱮᱫ ᱦᱚᱸ᱾ ᱵᱟᱯᱮ ᱴᱷᱤᱠᱟᱹ ᱞᱮᱭᱟ? ᱫᱚᱢᱮ ᱨᱟᱜ, ᱫᱚᱢᱮ ᱞᱮ ᱨᱟᱜ ᱠᱮᱜᱼᱟ, ᱩᱱᱠᱤᱱ ᱠᱚ ᱫᱟᱞ ᱠᱮᱫ ᱠᱤᱱᱟ ᱥᱮ, ᱦᱚᱸ᱾ ᱟᱨ ᱫᱚᱢᱮ ᱞᱮ ᱨᱟᱜ ᱠᱮᱜᱼᱟ᱾ ᱦᱚᱸ᱾ ᱚᱱᱟ ᱜᱮ ᱫᱚᱢᱮ ᱠᱚᱥᱴᱚ ᱞᱮ ᱵᱩᱡᱷᱟᱹᱣ ᱠᱮᱜᱼᱟ᱾ ᱚᱱᱟ ᱜᱮ ᱫᱚᱢᱮ ᱠᱚᱥᱴᱚ ᱯᱮ ᱵᱩᱡᱷᱟᱹᱣ ᱠᱮᱜᱼᱟ? ᱦᱳᱭ᱾ ᱟᱪᱪᱷᱟ, ᱛᱚ ᱴᱷᱤᱠ ᱜᱮ ᱛᱟᱵᱚᱱᱟ, ᱱᱩᱠᱩ ᱯᱩᱨᱟᱹ ᱚᱱᱛᱚᱨ ᱵᱷᱤᱛᱚᱨ ᱠᱷᱚᱱᱟᱜ ᱫᱚᱢᱮ ᱠᱚᱥᱴᱚ ᱠᱚ ᱵᱩᱡᱷᱟᱹᱣ ᱠᱮᱜᱼᱟ ᱟᱨ ᱟᱠᱚ ᱦᱚᱸᱠᱚ ᱨᱟᱜ ᱩᱛᱟᱹᱨ ᱠᱮᱜᱼᱟ, ᱪᱮᱫᱟᱜ ᱥᱮ ᱥᱤᱱ ᱜᱮ ᱚᱱᱠᱟ ᱛᱟᱦᱮᱸ ᱠᱟᱱᱟ, ᱰᱨᱟᱢᱟ ᱨᱮᱱᱟᱜ ᱞᱚᱡᱤᱠ ᱠᱟᱱᱟ ᱚᱱᱟ ᱫᱚ᱾ ᱟᱫᱚ ᱱᱚᱛᱮ ᱵᱚᱱ ᱧᱮᱞ ᱧᱚᱜ ᱠᱚᱣᱟ, ᱱᱩᱠᱩ ᱦᱚᱸᱵᱚᱱ ᱠᱩᱞᱤ ᱧᱚᱜ ᱠᱚᱣᱟ ᱱᱟᱦᱟᱜ᱾ ᱱᱩᱜᱼᱩ ᱱᱩᱠᱩ ᱫᱚ ᱦᱟᱸᱜ ᱛᱟᱵᱚᱱ ᱰᱨᱟᱢᱟ ᱯᱟᱴᱷᱚᱠᱤᱭᱟᱹ ᱛᱟᱦᱮᱸ ᱠᱟᱱᱟ ᱠᱚ᱾ ᱡᱚᱦᱟᱨ ᱜᱮ ᱜᱚᱢᱠᱮ᱾ ᱦᱚᱸ, ᱡᱚᱦᱟᱨ ᱜᱮ, ᱡᱚᱦᱟᱨ ᱜᱮ᱾ ᱟᱯᱮ ᱫᱚ ᱚᱠᱟ ᱯᱟᱨᱴᱤ ᱨᱮᱱ? ᱱᱚᱣᱟ ᱜᱮᱯᱮ ᱫᱮᱠᱷᱟᱣ ᱦᱳᱭ, ᱦᱳᱭ, ᱥᱤᱧ ᱵᱤᱨ ᱨᱩᱥᱤᱠᱟ ᱥᱮᱢᱞᱮᱫ, ᱜᱟᱭᱟᱱ ᱥᱮᱢᱞᱮᱫ, ᱦᱳᱭ᱾ ᱟᱪᱪᱷᱟ, ᱥᱤᱧ ᱵᱤᱨ ᱨᱩᱥᱤᱠᱟ ᱜᱟᱭᱟᱱ ᱥᱮᱢᱞᱮᱫ᱾ ᱦᱳᱭ᱾ ᱟᱹᱛᱩ? ᱥᱟᱨᱚᱥᱯᱟᱹᱥᱤ ᱫᱮᱣᱲᱤ, ᱵᱟᱨᱤᱯᱚᱫᱟ᱾ ᱵᱟᱨᱤᱯᱟᱫᱟ ᱠᱷᱚᱱᱟᱜ᱾ ᱦᱳᱭ, ᱦᱳᱭ᱾ ᱟᱪᱪᱷᱟ, ᱩᱲᱤᱥᱥᱟ ᱠᱷᱚᱱᱟᱜ ᱯᱮ ᱥᱮᱴᱮᱨ ᱟᱠᱟᱱᱟ᱾ ᱛᱤᱥ ᱯᱮ ᱥᱮᱴᱮᱨ ᱟᱠᱟᱱᱟ ᱱᱚᱰᱮ ᱫᱚ ᱛᱟᱵᱚᱱ? ᱱᱚᱰᱮ ᱫᱚ ᱦᱚᱞᱟ 10ᱴᱟ ᱠᱚ ᱥᱮᱱ ᱞᱮ ᱥᱮᱴᱮᱨ ᱟᱠᱟᱱᱟ᱾ ᱦᱚᱞᱟ 10ᱴᱟ ᱢᱟᱱᱮ ᱟᱹᱭᱩᱵ? ᱟᱹᱭᱩᱵ 10ᱴᱟ ᱞᱮ ᱥᱮᱴᱮᱨ ᱟᱠᱟᱱᱟ᱾ ᱟᱫᱚ ᱚᱱᱟ, ᱟᱫᱚ ᱟᱞᱮᱭᱟᱜ ᱥᱤᱨᱤᱭᱟᱞ ᱫᱚ ᱱᱟᱦᱟᱜ ᱛᱟᱦᱮᱸ ᱠᱟᱱᱟ 6 ᱥᱤᱨᱤᱭᱟᱞ ᱨᱮ, ᱚᱱᱟᱛᱮ ᱛᱮᱦᱮᱧ ᱫᱚ ᱢᱩᱪᱟᱹᱫ ᱨᱮᱞᱮ ᱫᱮᱠᱷᱟᱣ ᱠᱮᱜᱼᱟ ᱱᱟᱦᱟᱜ᱾ ᱢᱩᱪᱟᱹᱫ ᱨᱮᱯᱮ ᱫᱮᱠᱷᱟᱣ ᱠᱮᱜᱼᱟ? ᱦᱳᱭ᱾ ᱟᱪᱪᱷᱟ, ᱟᱪᱪᱷᱟ᱾ ᱟᱫᱚ ᱟᱯᱮ ᱢᱟᱱᱮ ᱱᱚᱰᱮ ᱦᱮᱡ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱢᱟᱱᱮ ᱱᱚᱝᱠᱟ ᱠᱟᱱᱟ ᱠᱟᱛᱷᱟ, ᱢᱟᱱᱮ ᱱᱚᱣᱟ ᱡᱷᱟᱲᱠᱷᱚᱸᱰ ᱫᱤᱥᱚᱢ ᱨᱮᱱ ᱦᱚᱲᱟᱜ ᱜᱮᱫᱟᱨᱤᱝ ᱧᱮᱞᱛᱮ ᱢᱚᱱᱮ ᱨᱮᱦᱚᱸ ᱟᱹᱰᱤ ᱨᱟᱹᱥᱠᱟᱹ ᱵᱩᱡᱷᱟᱹᱣ ᱮᱱᱟ᱾ ᱢᱟᱱᱮ ᱱᱚᱛᱮ ᱫᱚ ᱱᱚᱝᱠᱟ ᱦᱚᱸᱠᱚ ᱨᱟᱹᱥᱠᱟᱹᱭᱟ ᱢᱮᱱᱛᱮ ᱟᱹᱞᱤᱧ ᱵᱷᱟᱹᱵᱤ ᱦᱚᱸ ᱵᱟᱹᱵᱤᱱ ᱵᱷᱟᱹᱵᱤ ᱫᱟᱲᱮᱭᱟᱜᱼᱟ᱾ ᱢᱟᱱᱮ ᱟᱞᱮ ᱳᱰᱤᱥᱟ ᱨᱮᱫᱚ ᱧᱤᱫᱟᱹ ᱠᱚᱨᱮ ᱠᱚ ᱨᱟᱹᱥᱠᱟᱹᱭᱟ, ᱠᱤᱱᱛᱩ ᱱᱚᱛᱮ ᱫᱚ ᱧᱤᱫᱟᱹ ᱦᱚᱸᱠᱚ ᱨᱟᱹᱥᱠᱟᱹᱭᱟ, ᱩᱭᱤᱛᱷ ᱥᱤᱧ ᱵᱮᱲᱟ ᱦᱚᱸᱠᱚ ᱨᱟᱹᱥᱠᱟᱹᱭᱟ᱾ ᱱᱚᱣᱟ ᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱛᱮ ᱫᱚ ᱨᱟᱹᱥᱠᱟᱹ ᱦᱚᱲ ᱫᱚᱠᱚ ᱟᱹᱰᱤ ᱠᱚ ᱥᱟᱸᱜᱮ ᱜᱮᱭᱟ᱾ ᱥᱟᱸᱜᱮ᱾ ᱟᱯᱮ ᱥᱮᱫ ᱨᱟᱹᱥᱠᱟᱹ ᱤᱫᱤ ᱛᱮᱜᱮ ᱛᱚ ᱚᱱᱛᱮ ᱯᱮ ᱦᱮᱡ ᱟᱠᱟᱱᱟ ᱨᱟᱹᱥᱠᱟᱹ ᱛᱮ᱾ ᱟᱞᱮ ᱠᱚ, ᱮᱠᱪᱩᱭᱮᱞᱤ ᱨᱟᱹᱥᱠᱟᱹ ᱫᱚ ᱱᱚᱣᱟ ᱡᱟᱛᱨᱟ ᱯᱟᱛᱟ ᱨᱟᱹᱥᱠᱟᱹ ᱨᱮᱱᱟᱜ ᱡᱚᱱᱢᱚ ᱥᱛᱷᱟᱱ ᱫᱚ ᱳᱰᱤᱥᱟ ᱜᱮ, ᱦᱮᱞᱟ᱾ ᱚᱱᱛᱮ ᱫᱚ ᱱᱚᱣᱟ ᱠᱚᱲᱟᱠᱟᱨ ᱫᱚ ᱟᱹᱰᱤ ᱡᱳᱨ ᱠᱚ ᱠᱩᱥᱤᱭᱟᱜᱼᱟ᱾ ᱱᱚᱣᱟ ᱫᱚ, ᱱᱚᱣᱟ ᱤᱫᱤ ᱠᱟᱛᱮ ᱢᱟᱱᱮ ᱵᱚᱦᱩᱛ ᱠᱚ ᱢᱮᱦᱱᱚᱛᱟ, ᱵᱩᱡᱷᱟᱹᱣ ᱥᱮ᱾ ᱟᱞᱮ ᱫᱚ ᱥᱩᱨ ᱥᱩᱨ ᱡᱟᱛᱨᱟ ᱯᱟᱹᱴᱤ, ᱥᱮᱬᱟ ᱯᱟᱹᱴᱤ ᱠᱚ ᱢᱮᱱᱟᱜ ᱠᱚᱣᱟ, ᱠᱟᱹᱴᱤᱡ ᱯᱟᱹᱴᱤ ᱢᱮᱱᱟᱜ ᱠᱚᱣᱟ, ᱯᱮᱨᱮᱡ ᱟᱠᱟᱱᱟ ᱠᱚ᱾ ᱯᱮᱨᱮᱡ ᱟᱠᱟᱱᱟ ᱠᱚ᱾ ᱯᱮᱨᱮᱡ ᱟᱠᱟᱱᱟ᱾ ᱟᱹᱵᱤᱱ ᱫᱚ ᱪᱮᱫ ᱴᱟᱜ ᱵᱤᱱ ᱨᱳᱞᱮᱫ ᱛᱟᱦᱮᱸ ᱠᱟᱱᱟ? ᱟᱹᱞᱤᱧ? ᱦᱳᱭ᱾ ᱟᱹᱞᱤᱧ ᱫᱚ ᱥᱮᱬᱟ ᱯᱟᱹᱴᱤ ᱠᱚ ᱞᱤᱧ ᱠᱚᱨᱟᱣᱟ᱾ ᱟᱫᱚ ᱱᱤᱛᱚᱜ ᱫᱚ ᱥᱤᱡᱤᱱ ᱚᱯᱷ ᱟᱠᱟᱱ ᱠᱷᱟᱹᱛᱤᱨ ᱦᱟᱸᱜ ᱟᱹᱞᱤᱧ ᱫᱚᱠᱚ ᱱᱮᱣᱛᱟ ᱟᱠᱟᱫ ᱞᱤᱧᱟ, ᱚᱱᱟ ᱥᱟᱶᱛᱮ ᱱᱩᱠᱩ ᱡᱮ ᱥᱤᱧ ᱵᱤᱨ ᱨᱩᱥᱤᱠᱟ ᱫᱚᱞᱤᱧ ᱜᱚᱲᱚ ᱟᱠᱟᱫ ᱠᱚᱣᱟ, ᱵᱩᱡᱷᱟᱹᱣ ᱠᱮᱜᱼᱟ᱾ ᱥᱮᱬᱟ ᱯᱟᱹᱴᱤ ᱫᱚ ᱚᱠᱟ ᱡᱟᱛᱨᱟ ᱚᱯᱮᱨᱟ? ᱩᱱᱟᱹᱜ ᱢᱟᱱᱟ ᱟᱹᱞᱤᱧ ᱵᱟᱹᱞᱤᱧ ᱴᱷᱤᱠᱟᱹ ᱩᱛᱟᱹᱨ ᱟᱠᱟᱫᱼᱟ, ᱤᱠᱟᱹ ᱞᱤᱧ ᱠᱷᱚᱡᱚᱜᱼᱟ᱾ ᱦᱮᱸ᱾ ᱟᱹᱞᱤᱧ ᱫᱚ ᱢᱟᱱᱮ ᱠᱟᱛᱷᱟ ᱦᱩᱭᱩᱜ ᱠᱟᱱᱟ, ᱡᱟᱛᱨᱟ ᱡᱚᱜᱚᱛ ᱨᱮ ᱡᱟᱦᱟᱸ ᱢᱮᱱᱟᱜ ᱠᱚᱣᱟ, ᱱᱤᱭᱟᱹ ᱥᱤᱡᱤᱱ ᱨᱮᱫᱚ ᱞᱤᱧ ᱛᱟᱦᱮᱸ ᱠᱟᱱᱟ ᱡᱟᱛᱨᱟ ᱥᱤᱠᱟᱹᱨᱤᱭᱟᱹ ᱨᱮ᱾ ᱦᱮᱸ᱾ ᱚᱱᱟ ᱥᱤᱡᱤᱱ ᱨᱮᱫᱚ ᱟᱨ ᱚᱱᱟ ᱢᱟᱲᱟᱝ ᱥᱤᱡᱤᱱ ᱨᱮᱞᱤᱧ ᱛᱟᱦᱮᱸ ᱠᱟᱱᱟ ᱦᱤᱨᱟᱹ ᱥᱟᱜᱚᱨ ᱚᱯᱮᱨᱟ, ᱟᱨ ᱚᱱᱟ ᱢᱟᱲᱟᱝ ᱥᱤᱡᱤᱱ ᱨᱮᱞᱤᱧ ᱛᱟᱦᱮᱸ ᱠᱟᱱᱟ ᱡᱟᱛᱨᱟ ᱜᱩᱯᱤ ᱠᱟᱹᱱᱦᱟᱹᱭ ᱚᱯᱮᱨᱟ, ᱚᱱᱟ ᱢᱟᱲᱟᱝ ᱥᱤᱡᱤᱱ ᱨᱮᱞᱤᱧ ᱛᱟᱦᱮᱸ ᱠᱟᱱᱟ ᱱᱤᱭᱩ ᱡᱟᱨᱯᱟ ᱚᱯᱮᱨᱟ, ᱚᱱᱟ ᱢᱟᱲᱟᱝ ᱥᱤᱡᱤᱱ ᱨᱮᱞᱤᱧ ᱛᱟᱦᱮᱸ ᱠᱟᱱᱟ ᱟᱹᱫᱤᱢ ᱚᱣᱟᱨ ᱡᱟᱨᱯᱟ ᱚᱯᱮᱨᱟ᱾ ᱟᱹᱞᱤᱧ ᱫᱚ ᱡᱟᱛᱨᱟ ᱞᱮᱠᱷᱟᱱ ᱫᱚ ᱟᱹᱰᱤ ᱫᱤᱱ ᱢᱟᱱᱮ ᱠᱷᱚᱱ ᱡᱟᱛᱨᱟ ᱞᱟᱭᱤᱱ ᱨᱮᱜᱮ ᱢᱮᱱᱟᱜ ᱵᱤᱱᱟ? ᱚᱱᱟ ᱞᱟᱭᱤᱱ ᱨᱮᱜᱮ ᱢᱮᱱᱟᱜ ᱞᱤᱧᱟ᱾ ᱟᱪᱪᱷᱟ, ᱮᱱᱠᱷᱟᱱ ᱪᱮᱫ ᱯᱟᱨᱴ ᱛᱟᱵᱤᱱ ᱟᱹᱵᱤᱱᱟᱜ ᱤᱱᱴᱟᱨᱮᱥᱴ? ᱟᱹᱞᱤᱧ ᱫᱚ ᱡᱟᱛᱨᱟ ᱡᱚᱜᱚᱛ ᱨᱮᱫᱚ ᱡᱷᱚᱛᱚᱣᱟᱜ ᱜᱮᱞᱤᱧ ᱨᱩᱞ ᱫᱟᱲᱮᱭᱟᱜᱼᱟ᱾ ᱡᱷᱚᱛᱚᱣᱟᱜ ᱜᱮ? ᱡᱷᱚᱛᱚᱣᱟᱜ ᱜᱮᱞᱤᱧ ᱨᱩᱞ ᱫᱟᱲᱮᱭᱟᱜᱼᱟ᱾ ᱢᱟᱱᱮ ᱱᱚᱝᱠᱟ ᱥᱤᱪᱩᱭᱮᱥᱚᱱ ᱯᱟᱲᱟᱣ ᱟᱠᱟᱱᱟ ᱡᱮ ᱚᱠᱟ ᱨᱩᱞ ᱡᱮ ᱵᱟᱹᱞᱤᱧ ᱠᱚᱨᱟᱣ ᱟᱠᱟᱫ, ᱚᱱᱟ ᱫᱚ ᱧᱩᱛᱩᱢ ᱜᱮ ᱵᱟᱝ ᱠᱟᱱᱟ᱾ ᱱᱚᱝᱠᱟ ᱦᱚᱸ ᱡᱟᱛᱨᱟ ᱨᱮ ᱦᱤᱡᱩᱜ ᱟᱹᱞᱤᱧ, ᱡᱷᱚᱛᱚᱣᱟᱜ ᱨᱩᱞ ᱞᱤᱧ ᱠᱚᱨᱟᱣ ᱟᱠᱟᱫᱼᱟ ᱞᱤᱧ᱾ ᱡᱷᱚᱛᱚᱣᱟᱜ ᱨᱩᱞ ᱵᱤᱱ ᱠᱚᱨᱟᱣ? ᱡᱷᱚᱛᱚᱣᱟᱜ ᱨᱩᱞ ᱞᱤᱧ ᱠᱚᱨᱟᱣ ᱟᱠᱟᱫᱼᱟ᱾ ᱮᱱᱠᱷᱟᱱ ᱢᱤᱫᱴᱟᱝ ᱵᱟᱨᱭᱟ ᱰᱟᱭᱞᱚᱜᱽ ᱢᱩᱪᱟᱹᱫ ᱨᱮ ᱞᱟᱹᱭ ᱟᱠᱚ ᱛᱟᱵᱚᱱ ᱵᱤᱱ, ᱟᱹᱵᱤᱱᱟᱜ ᱚᱱᱩᱵᱷᱚᱵ᱾ ᱵᱟᱝᱟ, ᱰᱟᱭᱞᱚᱜᱽ ᱫᱚ ᱵᱟᱹᱞᱤᱧ ᱞᱟᱹᱭᱟ, ᱪᱮᱫᱟᱜ ᱥᱮ ᱚᱱᱟ ᱫᱚ ᱟᱹᱰᱤ ᱫᱤᱱ ᱠᱚᱨᱮᱱᱟᱜ ᱡᱮ ᱰᱟᱭᱞᱚᱜᱽ ᱠᱟᱱᱟ, ᱚᱱᱟ ᱫᱚ ᱦᱤᱲᱤᱧ ᱟᱠᱟᱱᱟ, ᱵᱩᱡᱷᱟᱹᱣ ᱥᱮ᱾ ᱱᱤᱛ ᱤᱧ ᱞᱟᱹᱭ ᱜᱚᱫ ᱠᱟᱜ ᱠᱷᱟᱱ ᱚᱱᱟ ᱫᱚ ᱵᱷᱩᱞᱩᱜᱼᱟ, ᱵᱩᱡᱷᱟᱹᱣ ᱥᱮ᱾ ᱢᱚᱱᱮ ᱠᱟᱜ ᱵᱤᱱ ᱟᱹᱞᱤᱧ ᱫᱚ ᱦᱟᱸᱜ ᱡᱷᱚᱛᱚᱣᱟᱜ ᱜᱮᱞᱤᱧ ᱠᱚᱨᱟᱣ ᱫᱟᱲᱮᱭᱟᱜᱼᱟ, ᱵᱩᱡᱷᱟᱹᱣ ᱥᱮ᱾ ᱟᱪᱪᱷᱟ, ᱪᱚᱞᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱜᱚᱢᱠᱮ, ᱚᱠᱛᱚ ᱮᱢ ᱞᱟᱹᱜᱤᱫ ᱛᱮ ᱟᱨ ᱵᱟᱨ ᱯᱮ ᱠᱟᱛᱷᱟ ᱥᱚᱫᱚᱨ ᱞᱟᱹᱜᱤᱫ ᱛᱮ ᱩᱲᱤᱥᱥᱟ ᱫᱤᱥᱚᱢ ᱠᱷᱚᱱ ᱥᱮᱴᱮᱨ ᱟᱠᱟᱱ ᱡᱷᱟᱲᱠᱷᱚᱸᱰ, ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱪᱚᱞᱚ, ᱛᱚᱵᱮ ᱧᱟᱯᱟᱢ ᱵᱚᱱ᱾ ᱜᱚᱢᱠᱮ, ᱡᱚᱦᱟᱨ ᱜᱮ ᱢᱩᱪᱟᱹᱫ ᱨᱮ᱾ ᱡᱚᱦᱟᱨ, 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 ᱡᱚᱦᱟᱨ᱾ ᱡᱚᱦᱟᱨ ᱜᱮ᱾ ᱱᱩᱠᱩ ᱫᱚ ᱦᱟᱸᱜ ᱚᱯᱮᱨᱟ ᱩᱲᱤᱥᱥᱟ ᱠᱷᱚᱱᱟᱜ ᱠᱚ ᱥᱮᱴᱮᱨ ᱠᱟᱱ ᱛᱟᱵᱚᱱᱟ ᱟᱨ ᱞᱟᱹᱭ ᱠᱮᱜᱼᱟ ᱠᱤᱱ ᱡᱟᱦᱟᱸ ᱞᱮᱠᱟ ᱯᱩᱨᱟᱹ ᱡᱟᱛᱨᱟ ᱞᱟᱭᱤᱱ ᱨᱮᱫᱚ ᱛᱟᱵᱚᱱ ᱯᱩᱨᱟᱹ ᱞᱮᱛᱟᱲ ᱜᱮ ᱢᱮᱱᱟᱜ ᱠᱤᱱᱟ᱾ ᱟᱨ ᱩᱱᱠᱤᱱᱟᱜ ᱡᱤᱵᱚᱱ ᱨᱮ ᱢᱟᱱᱮ ᱪᱮᱫ ᱞᱤᱧ ᱞᱟᱹᱭᱟ, ᱱᱩᱠᱤᱱᱟᱜ ᱢᱤᱫᱴᱟᱝ ᱴᱷᱤᱠ ᱜᱮᱭᱟ, ᱱᱚᱝᱠᱟ ᱠᱚ ᱨᱩᱣᱟᱹᱲᱮᱱ ᱛᱟᱵᱚᱱᱟ᱾ ᱟᱨ ᱪᱚᱞᱚ ᱱᱟᱛᱮ ᱠᱟᱹᱴᱤᱡ ᱵᱚᱱ ᱧᱮᱞ ᱧᱚᱜ ᱠᱚᱣᱟ, ᱯᱮᱲᱟ ᱦᱚᱲ ᱠᱚ ᱡᱩᱫᱤ ᱠᱚ ᱧᱟᱢᱚᱜ ᱠᱷᱟᱱ ᱱᱤᱦᱟᱹᱛᱤ ᱢᱤᱫ ᱵᱟᱨ ᱠᱟᱛᱷᱟ ᱫᱚᱵᱚᱱ ᱠᱩᱞᱤ ᱧᱚᱜ ᱠᱚᱜᱮᱭᱟ᱾ ᱡᱚᱦᱟᱨ ᱜᱮ ᱜᱚᱢᱠᱮ᱾ ᱡᱚᱦᱟᱨ ᱜᱮ, ᱦᱳᱭ᱾ ᱟᱹᱵᱤᱱ ᱦᱚᱸ ᱠᱟᱹᱴᱤᱡ ᱢᱤᱫ ᱵᱟᱨ ᱠᱟᱛᱷᱟ ᱥᱤᱵᱤᱞ ᱟᱲᱟᱝ ᱛᱮᱵᱤᱱ ᱞᱟᱹᱭ ᱧᱚᱜ ᱟᱠᱚᱣᱟ᱾ ᱛᱮᱦᱮᱧ ᱰᱨᱟᱢᱟ ᱧᱮᱞ ᱵᱤᱱ ᱦᱮᱡ ᱮᱱ ᱛᱟᱵᱚᱱᱟ ᱱᱚᱰᱮ ᱪᱩᱠᱨᱤᱯᱟᱲᱟ ᱠᱷᱚᱱᱟᱜ᱾ ᱟᱹᱞᱤᱧ ᱫᱚ ᱦᱟᱸᱜ ᱞᱤᱧ ᱪᱤᱱᱦᱟᱹᱣ ᱵᱮᱱᱟ, ᱚᱱᱟᱛᱮ ᱟᱹᱛᱩ ᱠᱚᱞᱤᱧ ᱞᱟᱹᱭ ᱠᱮᱜᱼᱟ᱾ ᱪᱮᱫ ᱞᱮᱠᱟ ᱵᱤᱱ ᱵᱩᱡᱷᱟᱹᱣᱮᱫ ᱛᱟᱵᱚᱱᱟ? ᱟᱹᱰᱤ ᱱᱟᱯᱟᱭ, ᱟᱹᱰᱤ ᱱᱟᱯᱟᱭ ᱜᱮ᱾ ᱟᱨ ᱛᱤ ᱨᱮᱵᱤᱱ ᱥᱮᱴᱮᱨ ᱠᱟᱱᱟ ᱟᱹᱵᱤᱱ ᱱᱚᱰᱮ ᱢᱚᱴᱟᱢᱩᱴᱤ? ᱟᱹᱞᱤᱧ ᱢᱟ ᱢᱚᱴᱟᱢᱩᱴᱤ ᱞᱤᱧ ᱞᱟᱹᱭᱟ ᱤᱱᱠᱟᱹ 20 ᱢᱤᱱᱤᱴ ᱜᱟᱱ ᱦᱩᱭᱱᱟ ᱦᱮᱡ ᱠᱟᱛᱮ, ᱞᱟᱥᱴ ᱰᱨᱟᱢᱟ ᱞᱤᱧ ᱧᱮᱞ ᱟᱠᱟᱫᱼᱟ᱾ ᱚ, ᱞᱟᱥᱴ ᱰᱨᱟᱢᱟ ᱵᱤᱱ ᱧᱮᱞ ᱟᱠᱟᱫᱼᱟ? ᱦᱳᱭ᱾ ᱢᱟᱱᱮ ᱯᱩᱨᱟᱹ ᱫᱚ ᱵᱟᱹᱵᱤᱱ ᱧᱮᱞ ᱟᱠᱟᱫᱼᱟ? ᱯᱩᱨᱟᱹ ᱫᱚ ᱵᱟᱹᱞᱤᱧ ᱧᱮᱞ ᱟᱠᱟᱫᱼᱟ᱾ ᱦᱳᱭ᱾ ᱟᱪᱪᱷᱟ, ᱟᱹᱵᱤᱱ ᱮᱠᱞᱟ ᱜᱮᱵᱤᱱ ᱦᱮᱡ ᱟᱠᱟᱱᱟ ᱥᱮ ᱯᱚᱨᱤᱵᱟᱨ ᱠᱚ ᱟᱨ ᱥᱟᱶᱛᱮ? ᱯᱷᱮᱢᱮᱞᱤ ᱜᱮᱞᱤᱧ ᱟᱹᱜᱩ ᱟᱠᱟᱫ ᱠᱚᱣᱟ ᱡᱚᱛᱚ᱾ ᱯᱷᱮᱢᱮᱞᱤ ᱜᱮᱵᱤᱱ ᱟᱹᱜᱩ ᱟᱠᱟᱫ ᱠᱚᱣᱟ᱾ ᱦᱳᱭ᱾ ᱠᱟᱞᱪᱟᱨ ᱨᱮ ᱱᱚᱣᱟ ᱛᱮ ᱪᱮᱫ ᱪᱮᱫ ᱥᱤᱠᱷᱱᱟᱹᱛ ᱠᱚ ᱧᱟᱢ ᱫᱟᱲᱮᱭᱟᱜᱼᱟ, ᱢᱤᱫ ᱵᱟᱨ ᱠᱟᱛᱷᱟ ᱡᱩᱫᱤ ᱵᱤᱱ ᱞᱟᱹᱭ ᱠᱟᱜ ᱠᱷᱟᱱ? ᱱᱚᱣᱟ ᱨᱮᱫᱚ ᱟᱨ ᱪᱮᱫ ᱜᱚᱢᱠᱮ, ᱪᱮᱫ ᱞᱤᱧ ᱞᱟᱹᱭᱟ, ᱢᱟᱱᱮ ᱱᱚᱣᱟ ᱨᱮᱫᱚ ᱟᱹᱰᱤ ᱨᱚᱠᱚᱢ ᱥᱤᱠᱷᱱᱟᱹᱛ ᱡᱤᱱᱤᱥ ᱦᱚᱸ ᱢᱮᱱᱟᱜᱼᱟ, ᱡᱟᱦᱟᱸ ᱢᱟᱱᱮ ᱱᱤᱛᱚᱜ ᱠᱟᱱ ᱡᱮᱱᱟᱨᱮᱥᱚᱱ ᱨᱮ ᱡᱟᱦᱟᱸ ᱫᱚ ᱢᱤᱫᱴᱮᱱ ᱰᱨᱟᱢᱟ ᱫᱚ ᱟᱹᱰᱤ ᱢᱤᱫᱴᱟᱝ ᱵᱷᱟᱹᱜᱤ ᱡᱤᱱᱤᱥ ᱠᱟᱱᱟ ᱱᱚᱣᱟ ᱫᱚ᱾ ᱵᱷᱟᱹᱜᱤ ᱡᱤᱱᱤᱥ᱾ ᱦᱳᱭ, ᱵᱷᱟᱹᱜᱤ᱾ ᱦᱳᱭ᱾ ᱴᱷᱤᱠ ᱜᱮᱭᱟ ᱛᱟᱵᱚᱱᱟ ᱜᱚᱢᱠᱮ, ᱟᱨ ᱱᱟᱯᱟᱭ ᱵᱟᱲᱟ ᱜᱮ ᱢᱮᱱᱟᱜ ᱵᱮᱱᱟ ᱛᱚ? ᱦᱳᱭ, ᱱᱟᱯᱟᱭ ᱵᱟᱲᱟ ᱜᱮ ᱢᱮᱱᱟᱜ ᱞᱤᱧᱟ᱾ ᱦᱳᱭ, ᱛᱚ ᱴᱷᱤᱠ ᱜᱮᱭᱟ, ᱱᱩᱠᱤᱱ ᱥᱟᱞᱟᱜ ᱜᱚᱢᱠᱮ ᱧᱟᱯᱟᱢ ᱠᱟᱛᱮ ᱟᱹᱰᱤ ᱨᱟᱹᱥᱠᱟᱹ ᱜᱮᱵᱚᱱ ᱵᱩᱡᱷᱟᱹᱣ ᱠᱮᱜᱼᱟ᱾ ᱱᱩᱠᱩ ᱯᱮᱲᱟ ᱦᱚᱲ ᱠᱚ ᱠᱟᱹᱴᱤᱡ ᱵᱚ ᱠᱩᱞᱤ ᱧᱚᱜ ᱠᱚᱣᱟ, ᱱᱚᱛᱮ ᱨᱮ ᱢᱟᱱᱮ ᱟᱹᱰᱤ ᱥᱟᱺᱜᱤᱧ ᱠᱷᱚᱱᱟᱜ, ᱥᱩᱨ ᱠᱷᱚᱱᱟᱜ, ᱚᱠᱟ ᱠᱷᱚᱱᱟᱜ ᱠᱚ ᱥᱮᱴᱮᱨ ᱟᱠᱟᱱᱟ᱾ ᱟᱫᱚ ᱪᱚᱞᱚ ᱴᱷᱤᱠ ᱜᱮᱭᱟ, ᱢᱤᱫ ᱵᱟᱨ ᱠᱟᱛᱷᱟ ᱨᱮᱦᱚᱸ ᱞᱟᱹᱭ ᱟᱞᱮ ᱯᱮ ᱟᱯᱮ ᱰᱨᱟᱢᱟ᱾ ᱞᱟᱹᱭ ᱦᱚᱸ ᱵᱟᱞᱮ ᱵᱟᱰᱟᱭᱟ᱾ ᱦᱮᱸ? ᱵᱟᱞᱮ ᱵᱟᱰᱟᱭᱟ ᱵᱟᱹᱵᱩ ᱟᱞᱮ ᱫᱚ᱾ ᱦᱟᱱᱮ ᱱᱤᱭᱟᱹᱱ ᱠᱚ ᱠᱩᱞᱤ ᱠᱚᱯᱮ ᱟᱫᱚ ᱡᱟᱶᱟᱭ ᱰᱨᱟᱢᱟ ᱧᱮᱞ ᱛᱤᱥ ᱯᱮ ᱦᱮᱡ ᱟᱠᱟᱱᱟ, ᱩᱱᱟᱹᱜ ᱦᱚᱛᱚ ᱨᱮᱯᱮ ᱞᱟᱹᱭ ᱫᱟᱲᱮᱭᱟᱜᱼᱟ᱾ ᱚ ᱦᱚᱸ᱾ ᱛᱮᱦᱮᱧ ᱜᱮᱞᱮ ᱦᱮᱡ ᱞᱮᱱᱟ 7 ᱵᱟᱡᱟ ᱥᱮᱫ᱾ ᱥᱮᱛᱟᱜ ᱨᱮ? ᱚ, ᱥᱮᱛᱟᱜ 7 ᱵᱟᱡᱟ ᱥᱮᱫ ᱞᱮ ᱦᱮᱡ ᱟᱠᱟᱱᱟ᱾ ᱛᱤᱱᱟᱹᱜ ᱜᱟᱱ ᱰᱨᱟᱢᱟ ᱫᱚᱯᱮ ᱧᱮᱞ ᱠᱮᱜᱼᱟ? ᱛᱤᱱᱟᱹᱜ ᱜᱟᱱ? ᱪᱷᱚᱴᱤ ᱞᱮ ᱧᱮᱞ ᱠᱮᱜᱼᱟ᱾ ᱪᱷᱚᱴᱤ ᱯᱮ ᱧᱮᱞ ᱠᱮᱜᱼᱟ? ᱦᱳᱭ᱾ ᱪᱮᱦᱨᱟ ᱛᱟᱦᱮᱸ ᱠᱟᱱᱟ ᱥᱮ ᱵᱟᱝ? ᱟᱹᱰᱤ ᱪᱮᱦᱨᱟ ᱛᱟᱦᱮᱸ ᱠᱟᱱᱟ᱾ ᱟᱹᱰᱤ ᱪᱮᱦᱨᱟ ᱛᱟᱦᱮᱸ ᱠᱟᱱᱟ᱾ ᱵᱮᱥ ᱜᱮ᱾ ᱚᱠᱟ ᱠᱚᱨᱮᱱ ᱠᱚ ᱦᱮᱡ ᱞᱮᱱᱟ? ᱵᱤᱦᱟᱨ, ᱵᱮᱝᱜᱚᱞ, ᱚᱥᱚᱢ, ᱩᱲᱤᱥᱥᱟ? ᱩᱲᱤᱥᱥᱟ ᱨᱮᱱ ᱠᱚ ᱦᱮᱡ ᱞᱮᱱ ᱛᱟᱦᱮᱱᱟ᱾ ᱦᱚᱸ᱾ ᱟᱨ ᱵᱮᱝᱜᱚᱞ ᱠᱚᱨᱮᱱ᱾ ᱦᱚᱸ᱾ ᱟᱨ ᱡᱚᱛᱚ ᱫᱚ ᱱᱟᱦᱟᱜ ᱚᱠᱟ ᱵᱟᱝ ᱟᱸᱡᱚᱢ ᱴᱷᱤᱠᱟᱹᱜ ᱠᱟᱱᱟ᱾ ᱵᱟᱭ ᱟᱸᱡᱚᱢ ᱴᱷᱤᱠᱟᱹᱜ ᱠᱟᱱᱟ᱾ ᱩᱱᱟᱹᱜ ᱵᱟᱭ ᱟᱸᱡᱚᱢ ᱴᱷᱤᱠᱟᱹᱜ ᱠᱟᱱᱟ᱾ ᱦᱚᱸ, ᱩᱱᱟᱹᱜ ᱵᱟᱭ ᱟᱸᱡᱚᱢ ᱴᱷᱤᱠᱟᱹᱜ ᱠᱟᱱᱟ, ᱦᱚᱸ᱾ ᱟᱨ ᱰᱨᱟᱢᱟ ᱧᱮᱞ ᱫᱚ ᱨᱟᱜ ᱵᱟᱲᱟ ᱞᱮᱫᱟ ᱯᱮ ᱥᱮ ᱵᱟᱝ ᱥᱚᱢᱚᱭ ᱠᱚᱨᱮ? ᱩᱱᱟᱹᱜ ᱫᱩᱠ ᱫᱚ ᱵᱟᱹᱵᱩ, ᱨᱟᱜ ᱟᱠᱟᱫ ᱜᱮᱭᱟᱞᱮ, ᱫᱚᱢᱮ ᱞᱮ ᱨᱟᱜ ᱠᱮᱜᱼᱟ, ᱩᱱᱟᱹᱜ ᱫᱩᱠ ᱫᱚ, ᱦᱚᱸ᱾ ᱫᱚᱢᱮ ᱯᱮ ᱨᱟᱜ ᱠᱮᱜᱼᱟ? ᱩᱱᱟᱹᱜ ᱫᱩᱠ ᱫᱚ ᱵᱟᱢ ᱨᱟᱜᱟ, ᱨᱟᱜ ᱦᱩᱭᱩᱜ ᱜᱮᱭᱟ᱾ ᱟᱞᱮ ᱨᱮᱱ, ᱦᱚᱸ᱾ ᱟᱞᱮ ᱨᱮᱱ ᱜᱤᱫᱽᱨᱟᱹ ᱦᱚᱸ ᱚᱱᱠᱟ ᱜᱮ ᱢᱮᱱᱟᱜ ᱠᱚᱣᱟ᱾ ᱱᱟᱯᱟᱭ ᱛᱮᱜᱮ ᱞᱮ ᱦᱟᱨᱟ ᱵᱩᱨᱩ ᱟᱠᱟᱫ ᱠᱚᱣᱟ᱾ ᱢᱟᱱᱮ, ᱪᱮᱫ ᱥᱤᱱ ᱨᱮᱯᱮ ᱨᱟᱜ ᱠᱮᱜᱼᱟ? ᱚᱠᱟᱴᱟᱜ ᱢᱟᱱᱮ ᱚᱱᱠᱟ ᱫᱟᱭᱟ ᱯᱮ ᱵᱩᱡᱷᱟᱹᱣ ᱠᱮᱜᱼᱟ? ᱪᱮᱫ ᱤᱧ ᱞᱟᱹᱭᱟ? ᱱᱟᱛᱮ ᱠᱚᱭᱚᱜ ᱢᱮ᱾ ᱪᱮᱫ ᱤᱧ ᱞᱟᱹᱭᱟ? ᱦᱚᱯᱚᱱ ᱩᱭᱦᱟᱹᱨ, ᱦᱚᱯᱚᱱ ᱡᱟᱞᱟ᱾ ᱦᱚᱯᱚᱱ ᱡᱟᱞᱟ? ᱦᱳᱭ᱾ ᱢᱟᱱᱮ ᱦᱚᱯᱚᱱ ᱢᱮᱱᱟᱭᱟ ᱚᱱᱟ ᱡᱟᱞᱟ ᱥᱮ ᱦᱚᱯᱚᱱ ᱵᱟᱹᱱᱩᱜ ᱮᱭᱟ ᱚᱱᱟ ᱡᱟᱞᱟ? ᱦᱚᱯᱚᱱ ᱢᱮᱱᱟᱭᱟ, ᱡᱟᱶᱟᱭ ᱵᱟᱹᱜᱤᱭᱟᱜ ᱠᱤᱱ ᱫᱚ, ᱚᱱᱟ ᱨᱮᱱᱟᱜ ᱞᱮ ᱨᱟᱜ ᱠᱮᱜᱼᱟ᱾ ᱚ ᱦᱚᱸ᱾ ᱦᱚᱯᱚᱱ ᱢᱮᱱᱟᱭᱟ, ᱡᱟᱶᱟᱭ ᱵᱟᱹᱜᱤᱭᱟᱫᱮᱭᱟ ᱠᱚ ᱦᱚᱯᱚᱱ᱾ ᱦᱚᱯᱚᱱ ᱮᱨᱟ ᱟᱨ ᱦᱚᱯᱚᱱᱮ ᱡᱟᱶᱟᱭ ᱵᱟᱹᱜᱤᱭᱟᱜ ᱠᱤᱱ ᱫᱚ᱾ ᱚ ᱦᱚᱸ, ᱮᱴᱟᱜ ᱨᱮ ᱡᱟᱶᱟᱭᱮᱱᱟᱭ? ᱦᱳᱭ, ᱜᱤᱫᱽᱨᱟᱹ ᱵᱟᱹᱜᱤ ᱠᱟᱛᱮ᱾ ᱟᱪᱪᱷᱟ, ᱟᱪᱪᱷᱟ, ᱟᱪᱪᱷᱟ᱾ ᱚᱱᱟ ᱨᱮᱞᱮ ᱨᱟᱜ ᱠᱮᱜᱼᱟ᱾ ᱜᱤᱫᱽᱨᱟᱹᱣᱟᱜ ᱫᱩᱠ ᱞᱮ ᱵᱩᱡᱷᱟᱹᱣ ᱠᱮᱜᱼᱟ᱾ ᱟᱡ ᱡᱟᱶᱟᱭ ᱛᱟᱦᱮᱸ ᱮᱠᱥᱤᱰᱮᱱᱴ ᱮᱱᱟ ᱥᱮ᱾ ᱚ ᱦᱚᱸ᱾ ᱚᱱᱠᱟ ᱵᱟᱡᱟᱨ ᱨᱮ ᱪᱟᱞᱟᱣ ᱞᱮ ᱮᱠᱥᱤᱰᱮᱱᱴ ᱛᱮ ᱩᱱᱤ ᱦᱚᱸ ᱠᱟᱬᱟᱭᱮᱱᱟ ᱟᱨ ᱜᱤᱫᱽᱨᱟᱹ ᱛᱟᱭ ᱫᱩᱠ ᱧᱮᱞ ᱛᱮᱜᱮ ᱞᱮ ᱨᱟᱜ ᱠᱮᱜᱼᱟ᱾ ᱮᱱᱠᱷᱟᱱ ᱚᱠᱚᱭ ᱟᱹᱥᱩᱞ ᱠᱚᱣᱟᱭ? ᱦᱳᱭ᱾ ᱜᱤᱫᱽᱨᱟᱹ ᱠᱚ ᱟᱴᱚ ᱴᱟᱢᱵᱚ ᱪᱟᱵᱟᱭᱮᱱᱟ ᱵᱟᱝ? ᱦᱳᱭ᱾ ᱮᱱᱠᱷᱟᱱ ᱚᱱᱠᱟ ᱟᱡ ᱢᱟᱢᱚᱭ ᱤᱫᱤ ᱠᱮᱫ ᱠᱚᱣᱟ ᱫᱟᱭᱟ ᱧᱮᱞᱛᱮ, ᱟᱡ ᱢᱟᱢᱤ ᱥᱟᱛᱟᱣ ᱠᱮᱫ ᱠᱚᱣᱟ ᱥᱚᱠᱛᱚ᱾ ᱮᱱᱠᱷᱟᱱ ᱟᱵᱚᱣᱟᱜ ᱱᱚᱣᱟ ᱤᱭᱟᱹ ᱨᱮ ᱛᱟᱵᱚᱱ ᱧᱮᱞᱚᱜ ᱠᱟᱱᱟ ᱥᱮ ᱵᱟᱝ ᱚᱱᱠᱟ? ᱡᱟᱦᱟᱸ ᱠᱚᱨᱮ ᱫᱚ ᱧᱮᱞᱚᱜ ᱠᱟᱱ ᱜᱮᱭᱟ, ᱚᱱᱠᱟ ᱦᱩᱭᱩᱜ ᱠᱟᱱ ᱜᱮᱭᱟ᱾ ᱚᱱᱠᱟ ᱦᱩᱭᱩᱜ ᱠᱟᱱ ᱜᱮᱭᱟ᱾ ᱮᱱᱠᱷᱟᱱ ᱚᱱᱟ ᱠᱚ ᱦᱩᱭ ᱞᱮᱱᱠᱷᱟᱱ ᱯᱟᱯ ᱦᱩᱭᱩᱜᱼᱟ ᱯᱟᱞᱮ? ᱫᱟᱭᱟ ᱵᱩᱡᱷᱟᱹᱜ ᱠᱟᱱᱟ, ᱯᱟᱯ ᱦᱩᱭᱩᱜᱼᱟ ᱪᱮ, ᱦᱚᱸ, ᱟᱹᱰᱤ ᱡᱳᱨ ᱯᱟᱯ ᱦᱩᱭᱩᱜᱼᱟ᱾ ᱵᱷᱟᱹᱜᱽᱱᱟᱹ ᱵᱷᱟᱹᱜᱽᱱᱤᱢ ᱫᱟᱞ ᱞᱮᱠᱷᱟᱱ ᱫᱚ ᱯᱟᱯ ᱠᱟᱱᱟ ᱱᱚᱣᱟ ᱫᱚ᱾ ᱟᱪᱪᱷᱟ, ᱟᱪᱪᱷᱟ, ᱟᱪᱪᱷᱟ᱾ ᱚᱱᱟ ᱵᱷᱟᱹᱜᱽᱱᱟᱹ ᱵᱷᱟᱹᱜᱽᱱᱤ ᱠᱚ ᱫᱟᱞ ᱦᱚᱪᱚᱭᱮᱱᱟ ᱵᱟᱝ? ᱪᱚᱞᱚ ᱴᱷᱤᱠ ᱜᱮᱭᱟ ᱛᱟᱵᱚᱱᱟ᱾ ᱱᱩᱠᱤᱱ, ᱟᱯᱮ ᱚᱠᱟ ᱠᱷᱚᱱᱟᱜ ᱯᱮ ᱦᱮᱡ ᱟᱠᱟᱱᱟ? ᱟᱞᱮ ᱫᱚ ᱪᱩᱠᱨᱤᱯᱟᱲᱟ ᱠᱷᱚᱱ᱾ ᱪᱩᱠᱨᱤᱯᱟᱲᱟ᱾ ᱛᱚ ᱪᱩᱠᱨᱤᱯᱟᱲᱟ ᱱᱚᱰᱮ ᱠᱷᱚᱱᱟᱜ ᱢᱚᱴᱟᱢᱩᱴᱤ ᱢᱩᱥᱠᱤᱞ ᱛᱮ 1 ᱠᱤᱞᱳᱢᱤᱴᱟᱨ ᱜᱟᱱ ᱦᱩᱭᱩᱜ ᱛᱟᱵᱚᱱᱟ᱾ ᱟᱫᱚ ᱪᱮᱫ ᱛᱮᱯᱮ ᱦᱮᱡ ᱟᱠᱟᱱᱟ? ᱛᱟᱲᱟᱢ ᱛᱮᱜᱮ ᱯᱟᱞᱮ? ᱛᱟᱲᱟᱢ ᱛᱮᱜᱮ᱾ ᱛᱟᱲᱟᱢ ᱛᱮᱜᱮ ᱠᱚ ᱦᱮᱡ ᱟᱠᱟᱱ ᱛᱟᱵᱚᱱᱟ᱾ ᱪᱚᱞᱚ ᱴᱷᱤᱠ ᱜᱮᱭᱟ, ᱡᱚᱦᱟᱨ ᱜᱮ ᱵᱚᱭᱦᱟ᱾ ᱟᱹᱞᱤᱧ ᱫᱚ ᱵᱟᱹᱞᱤᱧ ᱨᱚᱲᱟ, ᱟᱞᱚᱵᱤᱱ ᱵᱷᱟᱭᱨᱟᱞ ᱞᱤᱧᱟ ᱟᱹᱞᱤᱧ ᱫᱚ᱾ ᱟᱹᱵᱤᱱ ᱫᱚ ᱵᱟᱝ? ᱟᱹᱵᱤᱱ ᱦᱚᱸ ᱞᱟᱹᱭ ᱟᱠᱚ ᱵᱤᱱ, ᱟᱯᱮ ᱫᱚ ᱚᱠᱟ ᱠᱷᱚᱱᱟᱜ ᱯᱮ ᱦᱮᱡ ᱟᱠᱟᱱᱟ? ᱪᱩᱠᱨᱤᱯᱟᱲᱟ᱾ ᱟᱯᱮ ᱪᱩᱠᱨᱤᱯᱟᱲᱟ ᱜᱮ? ᱟᱯᱮ ᱫᱚ ᱢᱤᱫ ᱛᱮᱜᱮ ᱯᱮ ᱦᱮᱡ ᱟᱠᱟᱱᱟ? ᱦᱚᱸ, ᱢᱤᱫ ᱛᱮᱜᱮ ᱞᱮ ᱦᱮᱡ ᱟᱠᱟᱱᱟ᱾ ᱟᱹᱵᱤᱱ ᱫᱚ ᱚᱠᱟᱴᱟᱜ ᱥᱤᱱ ᱵᱤᱱ ᱠᱩᱥᱤᱭᱟᱫᱟ? ᱟᱹᱞᱤᱧ? ᱦᱳᱭ᱾ ᱰᱨᱟᱢᱟ ᱜᱮ ᱵᱟᱹᱞᱤᱧ ᱧᱮᱞ ᱟᱠᱟᱫᱟ᱾ ᱟᱪᱪᱷᱟ, ᱧᱩᱛᱩᱢ ᱨᱮᱦᱚᱸ ᱞᱟᱹᱭ ᱟᱠᱚ ᱵᱤᱱ, ᱚᱠᱟ ᱠᱚ ᱰᱨᱟᱢᱟ ᱧᱩᱛᱩᱢ ᱵᱤᱱ ᱟᱸᱡᱚᱢ ᱧᱟᱢ ᱞᱟᱜᱼᱟ? ᱵᱟᱹᱞᱤᱧ ᱧᱮᱞ ᱟᱠᱟᱫᱟ, ᱫᱟᱬᱟ ᱵᱟᱲᱟᱭᱮᱫ ᱛᱟᱦᱮᱸ ᱞᱤᱧ᱾ ᱰᱨᱟᱢᱟ ᱧᱮᱞ ᱨᱮ ᱤᱱᱴᱟᱨᱮᱥᱴ ᱢᱮᱱᱟᱜᱼᱟ ᱥᱮ ᱵᱟᱝ? ᱤᱱᱴᱟᱨᱮᱥᱴ, ᱰᱟᱱᱥ ᱞᱤᱧ ᱧᱮᱞ ᱞᱮᱜᱼᱟ᱾ ᱢᱟᱱᱮ ᱰᱟᱱᱥ ᱵᱮᱥᱤ ᱤᱱᱴᱟᱨᱮᱥᱴ ᱢᱮᱱᱟᱜᱼᱟ᱾ ᱴᱷᱤᱠ ᱜᱮᱭᱟ, ᱛᱚᱵᱮ ᱠᱷᱟᱱ ᱪᱩᱠᱨᱤᱯᱟᱲᱟ ᱠᱷᱚᱱᱟᱜ ᱥᱮ? ᱪᱚᱞᱚ ᱛᱟᱵᱚᱱ ᱜᱚᱢᱠᱮ, ᱱᱩᱠᱩ ᱪᱩᱠᱨᱤᱯᱟᱲᱟ ᱠᱷᱚᱱᱟᱜ ᱠᱚ ᱥᱮᱴᱮᱨ ᱟᱠᱟᱱ ᱛᱟᱵᱚᱱᱟ᱾ ᱟᱨ ᱱᱩᱠᱩ ᱜᱚᱢᱠᱮ ᱠᱚ ᱪᱮᱫ ᱞᱮᱠᱟ? ᱡᱚᱦᱟᱨ, ᱡᱚᱦᱟᱨ᱾ ᱡᱚᱦᱟᱨ, ᱡᱚᱦᱟᱨ᱾ ᱟᱹᱰᱤ ᱱᱟᱯᱟᱭ᱾ ᱨᱟᱹᱥᱠᱟᱹ ᱜᱮ ᱢᱮᱱᱟᱜ ᱯᱮᱭᱟ ᱛᱚ? ᱦᱚᱸ, ᱨᱟᱹᱥᱠᱟᱹ᱾ ᱡᱮᱛᱮ ᱵᱮᱲᱟ ᱟᱵᱚ ᱫᱚ ᱨᱟᱹᱥᱠᱟᱹ ᱜᱮ᱾ ᱚᱠᱟ ᱠᱷᱚᱱᱟᱜ ᱯᱮ ᱥᱮᱴᱮᱨ ᱟᱠᱟᱱ? ᱟᱹᱞᱤᱧ ᱫᱚ ᱦᱟᱱᱟ ᱫᱟᱢᱯᱟᱲᱟ ᱵᱩᱨᱩ ᱠᱚᱪᱟ᱾ ᱫᱟᱢᱯᱟᱲᱟ ᱵᱩᱨᱩ ᱠᱚᱪᱟ, ᱟᱹᱛᱩ ᱪᱮᱫ? ᱰᱷᱟᱠ ᱯᱟᱛᱚᱨ᱾ ᱰᱷᱟᱠ ᱯᱟᱛᱚᱨ᱾ ᱦᱳᱭ᱾ ᱟᱫᱚ ᱢᱟᱥᱮ, ᱱᱚᱣᱟ ᱰᱨᱟᱢᱟ ᱟᱯᱮ ᱢᱟ ᱯᱟᱴᱷᱚᱠᱤᱭᱟᱹ ᱞᱮᱠᱟ ᱜᱮᱯᱮ ᱧᱮᱞᱚᱜ ᱠᱟᱱᱟ᱾ ᱦᱳᱭ᱾ ᱯᱟᱪᱮᱫ ᱯᱮ ᱯᱟᱴ ᱟᱠᱟᱫ ᱜᱮᱭᱟ ᱯᱟᱴ ᱫᱚ? ᱚᱱᱠᱟ ᱫᱚ ᱦᱮᱡ ᱦᱩᱭᱮᱱᱟ, ᱟᱹᱰᱤ ᱤᱭᱟᱹ ᱠᱟᱛᱮ ᱜᱮ ᱦᱮᱡ ᱦᱩᱭᱮᱱᱟ᱾ ᱦᱮᱸ᱾ ᱟᱫᱚ ᱟᱵᱚ ᱫᱚᱵᱚᱱ ᱴᱟᱱᱤᱥ ᱠᱮᱭᱟ᱾ ᱢᱟᱫ ᱞᱟᱴᱷᱟ ᱨᱮᱵᱚᱱ ᱜᱤᱛᱤᱡ ᱮᱱᱟ᱾ ᱱᱤᱛᱚᱜ ᱞᱟᱥᱴ ᱠᱟᱱᱟ, ᱱᱤᱛᱚᱜ ᱵᱚᱱ ᱮᱵᱷᱮᱱ ᱮᱱᱟ, ᱱᱩᱭ ᱫᱟᱫᱟ ᱦᱚᱲ ᱜᱮ ᱵᱮᱨᱮᱫ ᱟᱠᱟᱱᱟ᱾ ᱟᱫᱚᱧ ᱢᱮᱛᱟᱭ ᱠᱟᱱᱟ, ᱡᱮᱛᱮ ᱵᱮᱲᱟ ᱤᱧ ᱢᱟ ᱟᱹᱰᱤ ᱡᱳᱨ ᱱᱤᱥᱟᱹ ᱨᱤᱧ ᱛᱟᱦᱮᱸᱜᱼᱟ᱾ ᱟᱫᱚ ᱧᱮᱞᱮᱫ ᱠᱚᱣᱟᱧ ᱤᱧ ᱥᱮᱬᱟ ᱡᱟᱛᱨᱟ, ᱞᱚᱝ ᱡᱟᱛᱨᱟ ᱨᱮ ᱱᱚᱝᱠᱟ ᱵᱟᱠᱚ ᱦᱚᱲᱚᱜᱚᱜᱼᱟ᱾ ᱟᱨ ᱛᱮᱦᱮᱧ ᱱᱚᱰᱮ ᱧᱮᱞ ᱦᱩᱭᱱᱟ ᱟᱹᱰᱤ ᱡᱚᱵᱚᱨᱡᱚᱥ ᱵᱷᱤᱲ᱾ ᱵᱷᱤᱲ ᱧᱮᱞᱛᱮ ᱚᱵᱟᱠ ᱜᱮᱵᱤᱱ ᱵᱩᱡᱷᱟᱹᱣ ᱠᱮᱫᱟ? ᱟᱹᱰᱤ ᱚᱵᱟᱠ᱾ ᱟᱹᱰᱤ ᱟᱹᱰᱤ ᱤᱭᱟᱹ ᱜᱮ᱾ ᱪᱚᱞᱚ ᱴᱷᱤᱠ ᱜᱮᱭᱟ ᱛᱟᱵᱚᱱ, ᱵᱟᱨ ᱯᱮ ᱠᱟᱛᱷᱟ ᱥᱟᱶᱛᱮ ᱞᱟᱹᱜᱤᱫ, ᱦᱮᱸ? ᱱᱤᱛᱚᱜ ᱛᱟᱵᱚᱱ ᱯᱩᱨᱟᱹᱯᱩᱨᱤ ᱠᱚᱱᱴᱤᱱᱤᱭᱩ ᱨᱮᱡᱟᱞᱴ ᱨᱮᱱᱟᱜ ᱢᱟᱱᱮ ᱮᱱᱟᱣᱩᱱᱥᱢᱮᱱᱴ ᱪᱟᱞᱟᱜ ᱠᱟᱱᱟ ᱡᱮ ᱚᱠᱚᱭ ᱰᱨᱟᱢᱟ ᱴᱤᱢ ᱢᱟᱱᱮ ᱛᱤᱱᱟᱹᱜ ᱯᱚᱡᱤᱥᱚᱱ ᱨᱮ ᱢᱮᱱᱟᱜ ᱠᱚᱣᱟ ᱟᱨ ᱚᱠᱟ ᱯᱨᱟᱭᱤᱡᱽ ᱨᱮᱱ ᱦᱚᱠᱫᱟᱨ ᱠᱚ ᱦᱩᱭ ᱟᱠᱟᱱᱟ ᱢᱮᱱᱛᱮ᱾ ᱟᱫᱚ ᱚᱱᱟ ᱥᱟᱶ ᱥᱟᱶ ᱛᱮᱜᱮ ᱛᱮᱦᱮᱧ ᱱᱤᱛᱚᱜ ᱧᱮᱞ ᱯᱚᱨᱮ ᱡᱟᱦᱟᱸ ᱛᱤᱱᱟᱹᱜ ᱜᱮ ᱱᱟᱜ ᱠᱚ ᱦᱮᱡ ᱟᱠᱟᱱ ᱛᱟᱵᱚᱱᱟ ᱚᱰᱤᱭᱮᱱᱥ ᱠᱚ, ᱩᱱᱠᱩ ᱠᱚᱵᱚᱱ ᱠᱩᱞᱤ ᱧᱚᱜ ᱠᱚᱣᱟ ᱟᱹᱠᱷᱤᱨ ᱱᱚᱰᱮ ᱰᱨᱟᱢᱟ ᱧᱮᱞ ᱠᱟᱛᱮ ᱪᱮᱫ ᱥᱤᱠᱷᱱᱟᱹᱛ ᱧᱟᱢ ᱫᱟᱲᱮᱭᱟᱜᱼᱟ᱾ ᱟᱪᱪᱷᱟ, ᱯᱮᱲᱟ ᱦᱚᱲ, ᱟᱯᱮ ᱫᱚ ᱚᱠᱟ ᱠᱷᱚᱱᱟᱜ ᱯᱮ ᱦᱮᱡ ᱟᱠᱟᱱᱟ? ᱢᱤᱫ ᱵᱟᱨ ᱠᱟᱛᱷᱟ ᱞᱟᱹᱭ ᱧᱚᱜ ᱟᱞᱚ ᱯᱮ᱾ ᱡᱚᱦᱟᱨ ᱡᱚᱦᱟᱨ᱾ ᱠᱟᱹᱴᱤᱡ ᱠᱚ ᱞᱟᱹᱭ ᱧᱚᱜ ᱜᱮᱭᱟ᱾ ᱵᱟᱹᱵᱩ, ᱡᱚᱦᱟᱨ ᱜᱮ᱾ ᱦᱮᱸ, ᱞᱟᱹᱭ ᱵᱮᱱ᱾ ᱡᱚᱦᱟᱨ ᱜᱮ᱾ ᱪᱮᱫ ᱛᱟᱢ ᱧᱩᱛᱩᱢ ᱫᱚ? ᱨᱟᱡᱩ ᱵᱤᱨᱣᱟ᱾ ᱨᱟᱡᱩ ᱵᱤᱨᱣᱟ᱾ ᱥᱟᱱᱛᱟᱲ ᱛᱮᱢ ᱨᱚᱲ ᱫᱟᱲᱮᱭᱟᱜ ᱜᱮᱭᱟ? ᱵᱟᱝ᱾ ᱵᱟᱢ ᱨᱚᱲ ᱫᱟᱲᱮᱭᱟᱜᱼᱟ? ᱵᱟᱝ᱾ ᱩᱱᱤ ᱟᱹᱰᱤ ᱪᱮᱦᱨᱟᱭ ᱞᱟᱹᱭ ᱠᱮᱜᱼᱟ, ᱵᱟᱝᱟ᱾ ᱚᱠᱟ ᱨᱮ ᱛᱟᱯᱮ ᱚᱲᱟᱜ ᱫᱚ? ᱵᱟᱨᱩᱰᱤ᱾ ᱵᱟᱨᱩᱰᱤ᱾ ᱛᱤᱱᱟᱹᱜ ᱥᱟᱺᱜᱤᱧᱟ ᱱᱚᱰᱮ ᱠᱷᱚᱱᱟᱜ ᱫᱚ? ᱡᱷᱟᱹᱞ ᱜᱮᱭᱟ᱾ ᱡᱷᱟᱹᱞ ᱜᱮᱭᱟ᱾ ये तो जबरदस्त बोल दिया जी। आप कौन गांव से हैं? हम सोमाईडी गांव से हैं। सोमाईडी गांव से हैं। ड्रामा देखे थे कि नहीं देखे थे? देखे थे। देखे थे, मजा आया? मजा आया। अच्छा, इस तरह का ड्रामा पहले भी देखे होंगे क्या? हाँ, देखे होंगे। देखे हैं। ᱟᱨ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱱᱩᱠᱤᱱᱟᱜ ᱟᱹᱛᱩ ᱫᱤᱥᱚᱢ ᱚᱠᱟᱨᱮ? ᱟᱨ ᱛᱮᱦᱮᱧ ᱱᱚᱣᱟ ᱢᱚᱝᱜᱚᱞ ᱴᱩᱰᱩ ᱚᱯᱷᱤᱥᱤᱭᱟᱞ ᱪᱮᱱᱮᱞ ᱛᱟᱞᱟ ᱛᱮᱵᱚᱱ ᱥᱟᱹᱜᱩᱱ ᱫᱟᱨᱟᱢᱮᱫ ᱠᱤᱱᱟ᱾ ᱜᱚᱢᱠᱮ, ᱠᱟᱹᱴᱤᱡ ᱫᱷᱟᱨᱟ ᱟᱹᱵᱤᱱ ᱩᱯᱨᱩᱢ ᱵᱤᱱ ᱞᱟᱹᱭ ᱧᱚᱜ ᱟᱠᱚᱣᱟ ᱛᱚ᱾ ᱡᱚᱦᱟᱨ ᱜᱮ᱾ ᱦᱚᱸ, ᱟᱹᱞᱤᱧᱟᱜ ᱧᱩᱛᱩᱢ ᱫᱚ ᱫᱤᱱᱮᱥ ᱢᱩᱨᱢᱩ, ᱟᱹᱛᱩ ᱛᱟᱞᱮ ᱫᱤᱜᱷᱤᱭᱟᱹ ᱪᱟᱯᱲᱤ᱾ ᱟᱨ ᱱᱚᱰᱮ ᱫᱚ ᱦᱟᱸᱜ ᱛᱟᱵᱚᱱ ᱛᱤᱨ ᱵᱤᱱ ᱥᱮᱴᱮᱨ ᱟᱠᱟᱱᱟ? ᱤᱱᱠᱟᱹ ᱥᱮᱴᱮᱨ ᱟᱠᱟᱱᱟᱞᱤᱧ ᱠᱚᱢ ᱥᱮ ᱠᱚᱢ 11 ᱵᱟᱡᱮ ᱞᱮᱠᱟ᱾ 11 ᱵᱟᱡᱮ ᱞᱮᱠᱟ᱾ ᱟᱨ ᱛᱤᱱᱟᱹᱜ ᱜᱟᱱ ᱯᱮ ᱥᱮᱴᱮᱨ ᱟᱠᱟᱱᱟ ᱟᱯᱮ ᱟᱹᱛᱩ ᱠᱷᱚᱱᱟᱜ ᱫᱚ? ᱟᱹᱛᱩ ᱠᱷᱚᱱ ᱫᱚ ᱠᱚᱢ ᱥᱮ ᱠᱚᱢ ᱤᱱᱠᱟᱹ ᱞᱮ ᱥᱮᱴᱮᱨ ᱠᱟᱱᱟ 6-7 ᱡᱚᱱ ᱜᱟᱱ ᱤᱱᱠᱟᱹ᱾ 6-7 ᱡᱚᱱ᱾ ᱦᱳᱭ, ᱟᱞᱮ ᱫᱚ ᱯᱮ ᱦᱚᱲ ᱢᱚᱴᱚᱨ ᱥᱟᱭᱠᱮᱞ ᱛᱮᱞᱮ ᱥᱮᱴᱮᱨ ᱠᱟᱱᱟ, ᱟᱨ ᱠᱚᱫᱚ ᱱᱟᱦᱟᱜ ᱡᱮ ᱡᱟᱦᱟᱨ ᱠᱚ ᱤᱱᱟᱹ ᱢᱚᱴᱚᱨ ᱥᱟᱭᱠᱮᱞ ᱛᱮ᱾ ᱟᱫᱚ ᱟᱹᱵᱤᱱ ᱡᱟᱦᱟᱸ ᱞᱮᱠᱟ ᱵᱤᱱ ᱞᱟᱹᱭᱮᱫ ᱛᱟᱦᱮᱸ ᱠᱟᱱᱟ ᱱᱚᱣᱟ ᱵᱷᱤᱰᱤᱭᱳ ᱪᱮᱱᱮᱞ ᱛᱟᱞᱟ ᱛᱮᱦᱚᱸ ᱢᱟᱲᱟᱝ ᱨᱮᱦᱚᱸ, ᱢᱮᱱᱠᱷᱟᱱ ᱱᱚᱣᱟ ᱟᱹᱵᱤᱱ ᱱᱚᱣᱟ ᱵᱷᱤᱰᱤᱭᱳ ᱞᱟᱹᱜᱤᱫ ᱛᱮ ᱪᱮᱫ ᱵᱤᱱ ᱞᱟᱹᱭᱟ? ᱪᱮᱫ ᱞᱮᱠᱟ ᱱᱚᱣᱟ ᱪᱮᱱᱮᱞ ᱞᱟᱹᱜᱤᱫ ᱛᱮᱵᱤᱱ ᱞᱟᱹᱭᱟ? ᱟᱹᱞᱤᱧ ᱱᱚᱣᱟ ᱪᱮᱱᱮᱞ ᱛᱮ ᱱᱚᱣᱟ ᱞᱟᱹᱜᱤᱫ ᱞᱤᱧ ᱞᱟᱹᱭᱟ, ᱟᱹᱰᱤ ᱱᱟᱯᱟᱭ ᱱᱚᱰᱮ ᱵᱷᱤᱲ ᱵᱷᱟᱲ, ᱱᱟᱯᱟᱭ ᱜᱮ ᱟᱹᱰᱤ ᱪᱮᱦᱨᱟ ᱜᱮ ᱨᱚᱢᱚᱡᱽ ᱜᱮ ᱦᱩᱭᱱᱟ, ᱰᱨᱟᱢᱟ ᱠᱚᱦᱚᱸ ᱟᱹᱰᱤ ᱱᱟᱯᱟᱭ ᱜᱮ ᱪᱮᱦᱨᱟ ᱞᱤᱧ ᱵᱩᱡᱷᱟᱹᱣ ᱠᱮᱜᱼᱟ᱾ ᱠᱳᱱᱳ ᱫᱟᱜ ᱡᱟᱹᱯᱩᱫ ᱪᱮᱫ ᱦᱚᱸ ᱵᱟᱭ ᱦᱩᱭ ᱞᱮᱱᱟ, ᱚᱥᱩᱵᱤᱫᱷᱟ ᱪᱮᱫ ᱦᱚᱸ ᱵᱟᱝ, ᱱᱟᱯᱟᱭ ᱟᱹᱰᱤ ᱪᱮᱦᱨᱟ ᱜᱮ ᱦᱩᱭ ᱠᱟᱱᱟ᱾ ᱢᱚᱝᱜᱚᱞ ᱴᱩᱰᱩ ᱚᱯᱷᱤᱥᱤᱭᱟᱞ ᱛᱤᱱᱟᱹᱜ ᱫᱤᱱ ᱠᱷᱚᱱ ᱵᱤᱱ ᱯᱷᱚᱞᱳᱭᱮᱫᱼᱟ? ᱯᱷᱚᱞᱳ ᱫᱚ ᱚᱱᱠᱟ ᱫᱚ ᱦᱩᱭᱱᱟ ᱟᱹᱞᱤᱧᱟᱜ ᱫᱚ ᱠᱚᱢ ᱥᱮ ᱠᱚᱢ 1 ᱥᱟᱞ ᱦᱩᱭᱱᱟ ᱤᱱᱠᱟᱹ᱾ 1 ᱥᱟᱞ ᱠᱷᱚᱱ ᱦᱩᱭᱱᱟ᱾ ᱦᱮᱸ᱾ ᱪᱚᱞᱚ ᱴᱷᱤᱠ ᱜᱮᱭᱟ, ᱟᱭᱢᱟ ᱥᱟᱨᱦᱟᱣ᱾ ᱱᱩᱠᱤᱱᱟᱜ ᱠᱤᱱ ᱞᱟᱹᱭᱟ ᱡᱮ ᱟᱹᱵᱤᱱᱤᱡ ᱯᱷᱚᱞᱳᱣᱟᱨ ᱠᱟᱱ ᱜᱮᱭᱟᱞᱤᱧ, ᱥᱟᱵᱥᱠᱨᱟᱭᱵᱟᱨ ᱠᱟᱱ ᱜᱮᱭᱟᱞᱤᱧ ᱟᱨ ᱧᱮᱞᱮᱫ ᱜᱮᱭᱟᱞᱤᱧ ᱵᱷᱤᱭᱩᱣᱟᱨ᱾ ᱮᱱᱠᱷᱟᱱ ᱚᱱᱟ ᱠᱟᱨᱚᱱ ᱛᱮ ᱟᱹᱞᱤᱧ ᱞᱟᱹᱭᱟᱞᱤᱧ ᱴᱷᱤᱠ ᱜᱮᱭᱟ, ᱛᱚᱵᱮ ᱠᱷᱟᱱ ᱟᱹᱵᱤᱱ ᱦᱚᱸ ᱛᱟᱵᱚᱱ ᱪᱮᱱᱮᱞ ᱛᱟᱞᱟ ᱨᱮ ᱦᱤᱡᱩᱜ ᱵᱤᱱ, ᱟᱹᱵᱤᱱ ᱦᱚᱸ ᱫᱤᱥᱚᱢ ᱦᱚᱲ ᱠᱚ ᱧᱮᱞ ᱧᱚᱜ ᱵᱤᱱᱟ᱾ ᱴᱷᱤᱠ ᱜᱮᱭᱟ ᱜᱚᱢᱠᱮ, ᱵᱟᱨ ᱯᱮ ᱠᱟᱛᱷᱟ ᱥᱚᱜᱚᱲ ᱨᱮ ᱨᱟᱹᱥᱠᱟᱹ ᱞᱤᱧ ᱵᱩᱡᱷᱟᱹᱣ ᱠᱮᱫᱟ, ᱴᱷᱤᱠ ᱜᱮᱭᱟ? ᱟᱹᱰᱤ ᱟᱹᱰᱤ ᱥᱟᱨᱦᱟᱣ᱾ ᱮ ᱵᱟᱹᱵᱩ, ᱟᱢᱟᱜ ᱫᱚ ᱪᱮᱫ ᱛᱟᱢ ᱧᱩᱛᱩᱢ? ᱨᱳᱦᱚᱱ ᱢᱩᱨᱢᱩ᱾ ᱟᱯᱮ ᱢᱤᱫ ᱛᱮᱯᱮ ᱦᱮᱡ ᱟᱠᱟᱱᱟ ᱠᱤ? ᱦᱮᱸ᱾ ᱟᱢ ᱫᱚ ᱛᱤᱱᱟᱹᱜ ᱨᱮᱢ ᱚᱞᱚᱜᱼᱟ? ᱦᱮᱸ, 9 ᱨᱮ᱾ 9 ᱨᱮ᱾ 9 ᱠᱞᱟᱥ ᱨᱮ? ᱦᱮᱸ᱾ ᱚᱠᱟᱨᱮ? ᱚᱱᱛᱮ ᱡᱟᱫᱩᱜᱚᱲᱟ ᱥᱮᱫ ᱨᱮ᱾ ᱡᱟᱫᱩᱜᱚᱲᱟ ᱥᱮᱫ ᱨᱮ᱾ ᱟᱨ ᱛᱮᱦᱮᱧ ᱱᱚᱰᱮ ᱰᱨᱟᱢᱟ ᱧᱮᱞ ᱯᱮ ᱦᱮᱡ ᱟᱠᱟᱱ ᱛᱟᱵᱚᱱᱟ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱨᱟᱹᱥᱠᱟᱹ ᱜᱮ᱾ ᱨᱟᱹᱥᱠᱟᱹ ᱜᱮᱢ ᱵᱩᱡᱷᱟᱹᱣᱮᱫᱼᱟ? ᱦᱚᱸ᱾ ᱢᱟᱲᱟᱝ ᱮᱢ ᱦᱮᱡ ᱵᱟᱲᱟ ᱟᱠᱟᱱᱟ ᱱᱚᱰᱮ? ᱱᱚᱰᱮ ᱵᱟᱝ ᱜᱮ᱾ ᱵᱟᱢ ᱦᱮᱡ ᱟᱠᱟᱱᱟ ᱥᱮ? ᱵᱟᱝ, ᱯᱨᱚᱛᱷᱚᱢ ᱤᱧ ᱦᱤᱡᱩᱜ ᱠᱟᱱᱟ᱾ ᱯᱨᱚᱛᱷᱚᱢ ᱵᱟᱨᱮᱢ ᱦᱮᱡ ᱟᱠᱟᱱᱟ᱾ ᱦᱚᱸ᱾ ᱛᱤᱱᱟᱹᱜ ᱜᱟᱱ ᱰᱨᱟᱢᱟ ᱫᱚᱢ ᱧᱮᱞ ᱠᱮᱫ ᱛᱟᱵᱚᱱᱟ? ᱦᱮᱸ, ᱧᱮᱞ ᱠᱮᱫ ᱜᱤᱭᱟᱹᱧ, ᱯᱮᱭᱟ ᱜᱟᱱ ᱦᱩᱭᱱᱟ᱾ ᱯᱮᱭᱟ ᱜᱟᱱ? ᱦᱚᱸ᱾ ᱢᱤᱫᱴᱟᱝ ᱵᱟᱨᱭᱟ ᱧᱩᱛᱩᱢ ᱠᱚ ᱵᱟᱢ ᱩᱭᱦᱟᱹᱨ ᱟᱠᱟᱫᱼᱟ? ᱦᱮᱸ? ᱧᱩᱛᱩᱢ ᱠᱚ ᱪᱮᱫ ᱠᱚ ᱰᱨᱟᱢᱟ ᱠᱚᱨᱮᱱᱟᱜ, ᱚᱱᱟ ᱫᱚ ᱵᱟᱢ ᱴᱷᱤᱠᱟᱹ ᱧᱟᱢ ᱟᱠᱟᱫᱼᱟ ᱥᱮ? ᱱᱚᱣᱟ ᱢᱟᱲᱟᱝ ᱛᱮ ᱦᱩᱭᱱᱟ, ᱚᱱᱟ ᱨᱮᱱᱟᱜ ᱧᱩᱛᱩᱢ ᱞᱤᱧ ᱵᱟᱲᱟᱭᱟ᱾ ᱪᱮᱫ ᱛᱟᱦᱮᱸ ᱠᱟᱱᱟ? ᱦᱮᱸ, ᱟᱢ ᱜᱮᱢ ᱦᱤᱲᱤᱧ ᱠᱤᱫᱤᱧ ᱜᱟᱛᱮ, ᱤᱧ ᱫᱚ ᱵᱟᱹᱧ ᱦᱤᱲᱤᱧ ᱢᱮᱭᱟ᱾ ᱚ, ᱪᱚᱞᱚ, ᱟᱭᱢᱟ ᱥᱟᱨᱦᱟᱣ᱾ ᱴᱷᱤᱠ ᱜᱮᱭᱟ, ᱟᱢ ᱜᱮᱢ ᱦᱤᱲᱤᱧ ᱠᱤᱫᱤᱧ, ᱤᱧ ᱫᱚ ᱵᱟᱹᱧ ᱦᱤᱲᱤᱧ ᱞᱮᱫ ᱢᱮᱭᱟ ᱜᱟᱛᱮ᱾ ᱟᱪᱪᱷᱟ, ᱟᱪᱪᱷᱟ᱾ ᱰᱨᱟᱢᱟ ᱡᱚᱛᱷᱟᱛ ᱜᱮ ᱛᱟᱦᱮᱸ ᱠᱟᱱᱟ ᱛᱚ? ᱦᱚᱸ᱾ ᱛᱚ ᱱᱩᱠᱤᱱ ᱰᱨᱟᱢᱟ ᱧᱩᱛᱩᱢ ᱠᱤᱱ ᱩᱭᱦᱟᱹᱨ ᱫᱚᱦᱚ ᱠᱟᱜᱼᱟ, ᱱᱩᱠᱤᱱ ᱠᱤᱱ ᱞᱟᱹᱭ ᱠᱟᱜᱼᱟ, "ᱟᱢ ᱜᱮᱢ ᱦᱤᱲᱤᱧ ᱠᱤᱫᱤᱧ ᱜᱟᱛᱮ, ᱤᱧ ᱫᱚ ᱵᱟᱹᱧ ᱦᱤᱲᱤᱧ ᱢᱮᱭᱟ᱾" ᱴᱷᱤᱠ ᱜᱮᱭᱟ ᱜᱟᱛᱮ ᱠᱚ, ᱱᱚᱝᱠᱟ ᱜᱮ ᱛᱟᱵᱚᱱ ᱪᱮᱱᱮᱞ ᱛᱟᱞᱟ ᱛᱟᱦᱮᱱ ᱛᱟᱵᱚᱱ ᱯᱮ᱾